ᱨᱟᱢᱞᱟᱞ ᱵᱟᱹᱵᱩ ᱞᱟᱹᱞᱟᱹᱭ ᱠᱟᱱᱟᱭ, ᱥᱟᱞᱠᱷᱟᱱ ᱵᱟᱹᱵᱩᱣᱟᱜ ᱠᱟᱛᱷᱟ ᱟᱹᱰᱤ ᱜᱟᱱ ᱵᱟᱦᱟᱞ ᱵᱟᱦᱟᱞ ᱠᱟᱛᱷᱟᱭ ᱨᱚᱲ ᱟᱠᱟᱫᱼᱟ ᱡᱮ ᱥᱟᱞᱠᱷᱟᱱ ᱢᱩᱨᱢᱩᱣᱟᱜ ᱟᱹᱰᱤ ᱜᱟᱱ ᱫᱤᱥᱚᱢ ᱨᱮ ᱮᱱᱮᱢ ᱢᱮᱱᱟᱜ ᱛᱟᱭᱟ᱾ ᱪᱮᱫ ᱮᱱᱮᱢ ᱢᱮᱱᱟᱜ ᱛᱟᱭᱟ? ᱤᱧ ᱫᱚ ᱛᱮᱦᱮᱧ ᱫᱷᱟᱹᱵᱤᱡ ᱡᱟᱦᱟᱸ ᱛᱤᱱᱟᱹᱜ ᱤᱧ ᱧᱮᱞ ᱟᱠᱟᱫᱟ, ᱥᱟᱞᱠᱷᱟᱱ ᱵᱟᱹᱵᱩᱣᱟᱜ ᱫᱚ ᱥᱟᱱᱛᱟᱲ ᱥᱟᱶᱛᱟ ᱨᱮᱱᱟᱜ ᱮᱱᱮᱢ ᱢᱮᱱᱛᱮ ᱫᱚ ᱪᱮᱫ ᱜᱮ ᱵᱟᱹᱱᱩᱜ ᱛᱟᱭᱟ᱾ ᱡᱩᱫᱤ ᱡᱟᱦᱟᱸ ᱛᱤᱱ ᱫᱤᱱ ᱛᱟᱦᱮᱸ ᱠᱟᱱ ᱛᱟᱭᱟ, ᱩᱱ ᱫᱤᱱ ᱫᱚ ᱥᱟᱱᱛᱟᱲ ᱥᱟᱶᱛᱟ ᱨᱮᱱ ᱛᱤᱨᱞᱟᱹ ᱟᱛᱮ ᱡᱟᱦᱟᱸ ᱛᱤᱱ ᱫᱤᱱ ᱜᱷᱟᱨᱚᱸᱡᱽ ᱠᱟᱛᱮ ᱡᱚᱢᱮᱫ ᱛᱟᱦᱮᱸᱫ, ᱤᱱ ᱫᱤᱱ ᱛᱟᱦᱮᱸ ᱠᱟᱱ ᱛᱟᱭᱟ ᱩᱱᱤ ᱴᱷᱮᱱ ᱥᱟᱱᱛᱟᱲ ᱥᱟᱶᱛᱟ ᱨᱮᱱᱟᱜ᱾ ᱱᱤᱛᱚᱜ ᱵᱤᱱ ᱵᱩᱡᱽ ᱫᱟᱲᱮᱭᱟᱜ ᱠᱟᱱᱟ, ᱦᱚᱭᱛᱳ ᱟᱹᱞᱤᱧᱟᱜ ᱦᱟᱸᱜ ᱢᱩᱠᱷᱚᱥ ᱦᱟᱸᱜ ᱠᱷᱩᱞᱟᱹᱣ ᱤᱫᱤᱜᱼᱟ᱾ ᱡᱟᱹᱱᱤᱡ ᱠᱷᱟᱱ ᱫᱚ ᱤᱧᱟᱹᱜ ᱫᱚ ᱱᱚᱣᱟ ᱜᱤᱧ ᱢᱮᱱᱟ, ᱦᱚᱭᱛᱳ ᱩᱱᱠᱤᱱ ᱟᱹᱠᱤᱱ ᱵᱟᱹᱭ ᱵᱟᱹᱭ ᱛᱮᱠᱤᱱ ᱵᱩᱡᱽ ᱫᱟᱲᱮᱭᱟᱜ ᱠᱟᱱᱟ ᱡᱮ ᱟᱹᱞᱤᱧᱟᱜ ᱢᱩᱠᱷᱚᱥ ᱠᱷᱩᱞᱟᱹᱜᱼᱟ, ᱥᱮ ᱚᱱᱟ ᱵᱚᱛᱚᱨ ᱢᱮᱱᱟᱜ ᱛᱟᱹᱠᱤᱱᱟ᱾ ᱚᱱᱟ ᱦᱚᱛᱮᱡ ᱛᱮ ᱟᱨ ᱡᱟᱦᱟᱸ ᱡᱟᱭᱜᱟ ᱠᱷᱚᱱ ᱱᱚᱣᱟ ᱠᱟᱛᱷᱟ ᱠᱚ ᱨᱟᱠᱟᱵ ᱠᱟᱱᱟ, ᱦᱚᱭᱛᱳ ᱩᱱᱠᱩ ᱠᱚᱜᱮ ᱫᱟᱵᱟᱣ ᱨᱮᱱᱟᱜ ᱱᱚᱣᱟ ᱢᱤᱫᱴᱤᱡ ᱠᱟᱹᱢᱤ ᱠᱟᱱ ᱛᱟᱵᱚᱱᱟᱢ, ᱠᱟᱹᱢᱤ ᱛᱟᱵᱚᱱ ᱢᱮ᱾ ᱛᱚ ᱦᱚᱸᱜᱼᱚ ᱱᱟ ᱠᱚ ᱡᱤᱱᱤᱥ ᱫᱚ ᱵᱟᱪᱷᱟᱣ ᱢᱮ᱾ ᱚᱸᱰᱮ ᱡᱮ ᱦᱟᱺᱰᱤ ᱵᱟᱠᱷᱨᱟ ᱛᱮ, ᱡᱟᱦᱟᱸ ᱟᱵᱚᱣᱟᱜ ᱫᱷᱚᱨᱚᱢ ᱦᱟᱺᱰᱤ ᱵᱟᱠᱷᱨᱟ ᱛᱮᱦᱚᱸ ᱟᱹᱰᱤ ᱜᱟᱱ ᱨᱚᱲ ᱥᱟᱹᱨᱤᱜ ᱠᱟᱱᱟ, ᱥᱟᱹᱨᱤ ᱫᱷᱚᱨᱚᱢ ᱱᱤᱥᱲᱟᱹᱣ ᱠᱟᱱᱟ᱾ ᱮᱢᱚᱱ ᱠᱤ ᱥᱟᱹᱨᱤ ᱫᱷᱚᱨᱚᱢ ᱨᱮᱱ ᱡᱟᱦᱟᱸᱭ ᱢᱟᱹᱱ ᱢᱟᱱᱚᱛᱟᱱ ᱥᱚᱢᱟᱭ ᱠᱤᱥᱠᱩ ᱤᱫᱤ ᱠᱟᱛᱮ ᱦᱚᱸ ᱨᱚᱲ ᱯᱟᱨᱚᱢ ᱛᱮ ᱥᱟᱨᱮᱡ ᱵᱟᱠᱚ ᱫᱚᱦᱚ ᱟᱠᱟᱫᱟ᱾ ᱛᱚ ᱡᱟᱭᱦᱳᱠ, ᱟᱵᱚ ᱠᱚ ᱛᱟᱞᱟᱨᱮ ᱱᱤᱛᱚᱜ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱜᱳᱨᱟᱪᱟᱸᱫᱽ ᱢᱩᱨᱢᱩ᱾ ᱵᱟᱹᱵᱩ, ᱵᱟᱨ ᱠᱟᱛᱷᱟ ᱞᱟᱹᱭ ᱛᱟᱵᱚᱱ ᱢᱮ᱾ ᱟᱪᱪᱷᱟ, ᱡᱚᱦᱟᱨ ᱜᱚᱸᱥᱟᱭ ᱢᱟᱨᱟᱝ ᱵᱩᱨᱩ᱾ ᱱᱚᱣᱟ ᱛᱮᱦᱮᱧ ᱥᱤᱸᱜᱟᱹᱲ ᱵᱮᱲᱟ ᱨᱮᱱᱟᱜ ᱜᱩᱜᱩᱞ ᱢᱤᱴ ᱨᱮ ᱪᱮᱸᱜᱷᱟᱣᱱᱟ ᱜᱟᱞᱢᱟᱨᱟᱣ ᱥᱮ ᱥᱚᱪᱮᱛᱚᱱ ᱢᱩᱞᱚᱠ ᱡᱟᱦᱟᱸ ᱜᱟᱞᱢᱟᱨᱟᱣ, ᱱᱚᱰᱮ ᱵᱚᱱ ᱥᱮᱞᱮᱫ ᱟᱠᱟᱱᱟ᱾ ᱪᱮᱫᱟᱜ ᱠᱤ ᱟᱵᱚ ᱯᱤᱞᱪᱩ ᱦᱚᱯᱚᱱ ᱠᱚᱜᱮ ᱩᱭᱦᱟᱹᱨ ᱨᱮᱱᱟᱜ ᱵᱷᱩᱞ ᱵᱷᱨᱟᱱᱛᱤ ᱢᱮᱱᱟᱜ ᱟᱠᱟᱫ ᱛᱟᱵᱚᱱᱟ, ᱡᱟ ᱵᱩᱡᱷᱟᱹᱜ ᱠᱟᱱᱟ᱾ ᱩᱭᱦᱟᱹᱨ ᱵᱷᱟᱵᱽᱱᱟ ᱨᱮ ᱟᱵᱚᱣᱟᱜ ᱠᱚᱢ ᱵᱮᱥᱤ ᱢᱮᱱᱟᱜᱼᱟ, ᱡᱮ ᱟᱵᱚ ᱟᱵᱚᱛᱮ ᱵᱟᱵᱚᱱ ᱴᱷᱤᱠᱟᱹ ᱵᱩᱴᱟᱹᱜ ᱠᱟᱱᱟ ᱡᱮ ᱟᱞᱮ ᱯᱤᱞᱪᱩ ᱦᱚᱯᱚᱱ ᱠᱚᱞᱮ ᱠᱚᱱᱴᱨᱳᱵᱷᱟᱨᱥᱤ ᱠᱟᱱᱟ᱾ ᱛᱚ ᱛᱮᱦᱮᱧ ᱱᱩᱠᱩ ᱡᱟᱦᱟᱸᱭ ᱠᱚ ᱵᱚᱱ ᱱᱚᱣᱟ ᱵᱷᱤᱛᱤᱨ ᱨᱮ ᱢᱤᱫᱴᱟᱝ ᱡᱮ ᱥᱳᱥᱟᱞ ᱢᱤᱰᱤᱭᱟ ᱛᱟᱞᱟᱨᱮ ᱢᱤᱫᱴᱟᱝ ᱧᱩᱛᱩᱢᱤᱧ ᱟᱸᱡᱚᱢ ᱮᱫᱟ, ᱚᱱᱟ ᱫᱚ ᱦᱟᱥᱭᱚᱠᱚᱨ ᱦᱚᱸᱧ ᱟᱹᱭᱠᱟᱹᱣ ᱮᱫᱟ ᱟᱨ ᱵᱟᱝ ᱞᱟᱹᱭ ᱦᱚᱸ ᱥᱟᱱᱟᱧ ᱠᱟᱱᱟ ᱡᱮ ᱮᱨᱮᱞ ᱵᱚᱞᱮ ᱢᱤᱫᱴᱟᱝ ᱧᱩᱛᱩᱢ᱾ ᱟᱫᱚ ᱤᱧ ᱫᱚ ᱱᱚᱣᱟ ᱫᱚ ᱢᱟᱱᱮ ᱥᱟᱹᱨᱤᱜᱮ ᱵᱟᱹᱧ ᱨᱚᱲ ᱫᱟᱲᱮᱭᱟᱜᱼᱟ ᱡᱟᱦᱟᱸ ᱠᱚᱨᱮ ᱫᱚ ᱡᱟᱹᱱᱤᱡ, ᱟᱫᱚ ᱤᱧ ᱦᱚᱸᱧ ᱞᱟᱹᱭᱟᱜ ᱠᱟᱱᱟ ᱟᱵᱚ ᱥᱳᱥᱟᱞ ᱢᱤᱰᱤᱭᱟ ᱨᱮ᱾ ᱱᱚᱝᱠᱟᱱ ᱧᱩᱛᱩᱢ ᱫᱚ ᱚᱠᱚᱭ ᱠᱚᱫᱚ ᱠᱚ ᱪᱷᱟᱹᱴᱭᱟᱹᱨ ᱠᱟᱫᱟ, ᱡᱟᱦᱟᱸᱭ ᱜᱮᱠᱚ ᱪᱷᱟᱹᱴᱭᱟᱹᱨ ᱠᱟᱫ, ᱢᱮᱱᱠᱷᱟᱱ ᱡᱚᱛᱷᱟᱛ ᱧᱩᱛᱩᱢ ᱵᱟᱭ ᱦᱩᱭ ᱠᱟᱱᱟ᱾ ᱠᱤᱪᱷᱩ ᱠᱤᱪᱷᱩ ᱯᱨᱟᱵᱟᱱᱫᱤ ᱛᱟᱦᱮᱱ ᱩᱪᱤᱛ ᱛᱟᱦᱮᱸ ᱠᱟᱱᱟ ᱡᱮ ᱱᱚᱣᱟ ᱫᱚ ᱚᱠᱟ ᱞᱮᱠᱟ ᱵᱚᱱ ᱧᱩᱛᱩᱢᱟ ᱥᱮ ᱵᱟᱝ, ᱱᱚᱝᱠᱟ ᱢᱟᱱᱮ ᱢᱤᱫᱴᱟᱝ ᱮᱰᱟᱞᱴ ᱴᱟᱭᱤᱯ ᱧᱩᱛᱩᱢ ᱠᱟᱱᱟ᱾ ᱡᱟᱭᱦᱳᱠ, ᱟᱨ ᱱᱩᱜᱼᱩ ᱱᱩᱠᱤᱱ ᱵᱟᱨᱭᱟ ᱵᱟᱹᱵᱩ ᱜᱤᱫᱽᱨᱟᱹ ᱛᱟᱹᱠᱤᱱ ᱥᱟᱱᱛᱟᱲ ᱜᱮ ᱠᱟᱱᱟ ᱠᱤᱱ, ᱠᱳᱱᱳ ᱫᱤᱢᱚᱛ ᱵᱟᱹᱱᱩᱜ᱾ ᱥᱟᱱᱛᱟᱲ ᱜᱮ ᱠᱟᱱᱟ ᱠᱤᱱ᱾ ᱮᱨᱮᱞ ᱫᱚ ᱢᱚᱱᱮ ᱦᱩᱭᱩᱜ ᱠᱟᱱᱟ ᱦᱮᱢᱵᱨᱚᱢ ᱠᱟᱱᱟᱭ, ᱟᱨ ᱱᱩᱭ ᱟᱨ ᱢᱤᱫᱴᱟᱝ ᱵᱟᱹᱵᱩ ᱜᱤᱫᱽᱨᱟᱹ ᱫᱚ ᱦᱩᱭᱩᱜ ᱠᱟᱱᱟᱭ, ᱢᱟᱹᱭ ᱫᱚ ᱢᱟᱱᱰᱤ᱾ ᱢᱟᱹᱭ ᱫᱚ ᱢᱟᱱᱰᱤ ᱠᱟᱱᱟᱭ, ᱢᱟᱹᱭ ᱫᱚ ᱢᱟᱱᱰᱤ ᱠᱟᱱᱟᱭ᱾ ᱦᱳᱭ, ᱱᱚᱝᱠᱟ ᱟᱨᱠᱤ᱾ ᱛᱚ, ᱱᱩᱠᱩ ᱫᱚ 12 ᱯᱟᱹᱨᱤᱥᱟᱱ ᱢᱟᱹᱡᱷᱤ ᱴᱚᱴᱷᱟ ᱨᱮᱱ ᱥᱟᱹᱨᱤ ᱫᱷᱚᱨᱚᱢ ᱨᱮᱱ ᱠᱟᱱᱟ᱾ ᱱᱚᱣᱟ ᱫᱚ ᱮᱠᱫᱚᱢ ᱯᱚᱨᱤᱥᱠᱟᱨ᱾ ᱟᱫᱚ ᱱᱚᱜᱼᱚ ᱱᱚᱣᱟ ᱛᱟᱞᱟᱨᱮ ᱜᱤᱫᱽᱨᱟᱹ ᱞᱮᱠᱟ ᱞᱤᱠᱲᱟᱹ ᱢᱤᱫᱴᱟᱝ ᱠᱷᱮᱞᱳᱰ ᱮᱦᱚᱵ ᱟᱠᱟᱱ ᱞᱮᱠᱟ ᱟᱹᱭᱠᱟᱹᱜ ᱠᱟᱱᱟ, ᱡᱟᱦᱟᱸ ᱫᱚ ᱵᱩᱡᱽ ᱠᱟᱛᱮ ᱠᱤ ᱵᱟᱝ ᱵᱩᱡᱽ ᱠᱟᱛᱮ ᱜᱤᱫᱽᱨᱟᱹ ᱡᱮᱢᱚᱱ ᱠᱟᱹᱣᱞᱟᱹᱣ ᱠᱚ ᱠᱟᱹᱭᱡᱟᱹ ᱠᱷᱟᱹᱯᱟᱹᱨᱤᱜᱼᱟ, ᱴᱷᱤᱠ ᱱᱚᱜᱼᱚ ᱱᱚᱝᱠᱟ ᱢᱤᱫᱴᱟᱝ ᱡᱤᱱᱤᱥ ᱥᱳᱥᱟᱞ ᱢᱤᱰᱤᱭᱟ ᱨᱮ ᱨᱟᱣᱟᱜ ᱠᱟᱱᱟ᱾ ᱟᱫᱚ ᱥᱟᱶᱛᱟ ᱮᱵᱷᱮᱱ ᱵᱚᱞᱮ ᱢᱤᱫᱴᱟᱝ ᱪᱮᱱᱮᱞ ᱢᱮᱱᱟᱜᱼᱟ, ᱤᱭᱩᱴᱤᱭᱩᱵᱟᱨ ᱪᱮᱱᱮᱞ, ᱤᱧ ᱫᱚ ᱫᱚᱢᱮ ᱫᱚ ᱵᱟᱹᱧ ᱧᱮᱞ ᱛᱟᱭ ᱨᱮᱦᱚᱸ, ᱢᱟᱱᱮ ᱢᱟᱡᱷᱮ ᱢᱚᱫᱽᱫᱷᱮᱧ ᱧᱮᱞᱟ, ᱫᱚᱢᱮ ᱫᱚ ᱵᱟᱹᱧ ᱧᱮᱞ ᱜᱮᱭᱟ᱾ ᱛᱚ ᱱᱩᱭᱟᱜ ᱚᱱᱟ ᱠᱚ ᱧᱮᱞ ᱵᱟᱲᱟ ᱠᱟᱛᱮᱧ ᱧᱮᱞ ᱮᱫᱟ ᱡᱮ ᱱᱩᱭ ᱫᱚ ᱪᱮᱫ ᱪᱮ ᱨᱚᱲ ᱠᱟᱱᱟ, ᱪᱮᱫ ᱪᱮ ᱵᱟᱭ ᱨᱚᱲ ᱠᱟᱱᱟ, ᱚᱠᱟ ᱥᱮᱫ ᱮ ᱨᱚᱲ ᱠᱟᱱᱟ, ᱚᱠᱟ ᱥᱮᱫ ᱵᱟᱭ ᱨᱚᱲ ᱠᱟᱱᱟ, ᱴᱷᱤᱠ ᱵᱟᱹᱧ ᱵᱩᱡᱷᱟᱹᱣ ᱫᱟᱲᱮᱭᱟᱜᱼᱟ᱾ ᱦᱟᱞᱮ ᱜᱮ ᱢᱤᱫᱴᱟᱝ ᱟᱵᱚᱣᱟᱜ ᱯᱟᱧᱪᱮᱛ ᱵᱩᱨᱩ ᱵᱮᱯᱟᱨ ᱤᱫᱤ ᱠᱟᱛᱮ ᱚᱸᱰᱮ ᱥᱟᱹᱨᱤ ᱫᱷᱚᱨᱚᱢ ᱱᱤᱭᱮ ᱯᱨᱚᱪᱟᱨ ᱟᱠᱟᱫᱟᱭ᱾ ᱟᱨᱚ ᱚᱱᱟ ᱠᱤᱪᱷᱩ ᱢᱟᱲᱟᱝ ᱨᱮᱫᱚ ᱧᱮᱞ ᱠᱟᱫᱟ ᱥᱟᱞᱠᱷᱟᱱ ᱢᱩᱨᱢᱩᱣᱟᱜ ᱱᱤᱭᱮ ᱥᱟᱨᱱᱟ ᱫᱷᱚᱨᱚᱢ ᱱᱤᱭᱮ ᱯᱨᱚᱪᱟᱨ ᱠᱟᱫᱟ᱾ ᱟᱫᱚ ᱱᱩᱭ ᱡᱮ ᱢᱤᱰᱤᱭᱟ ᱠᱟᱱᱟᱭ ᱥᱮ ᱪᱤᱞᱤ ᱠᱟᱱᱟᱭ ᱥᱮ ᱚᱠᱟ ᱥᱮᱫ ᱮ ᱨᱚᱲ ᱠᱟᱱᱟᱭ, ᱚᱠᱟ ᱪᱮᱫ ᱮ ᱞᱟᱹᱭ ᱞᱟᱹᱜᱤᱫᱚᱜ ᱦᱚᱪᱚᱜ ᱠᱟᱱᱟ, ᱤᱧ ᱫᱚ ᱵᱟᱹᱧ ᱵᱩᱡᱽ ᱮᱫᱟ᱾ ᱡᱮᱢᱚᱱ ᱤᱭᱩᱴᱤᱭᱩᱵᱟᱨ ᱠᱚ ᱢᱩᱫᱽ ᱨᱮᱦᱚᱸ ᱨᱟᱭᱱᱟᱛᱷ ᱦᱟᱸᱥᱫᱟ ᱢᱮᱱᱟᱭᱟ, ᱩᱱᱤ ᱫᱚ ᱰᱟᱭᱨᱮᱠᱴ ᱮᱠᱫᱚᱢ ᱥᱟᱹᱨᱤ ᱫᱷᱚᱨᱚᱢ ᱨᱮᱱ, ᱟᱭᱟᱜ ᱫᱷᱚᱨᱚᱢ ᱨᱮᱱᱟᱜ ᱠᱟᱛᱷᱟᱭ ᱯᱨᱚᱪᱟᱨ ᱠᱟᱛᱮ ᱮ ᱨᱚᱲ, ᱪᱟᱦᱮ ᱠᱚᱱᱴᱨᱳᱵᱷᱟᱨᱥᱤ ᱦᱩᱭᱩᱜ ᱟᱨ ᱪᱟᱦᱮ ᱡᱟᱦᱟᱸ ᱜᱮ ᱦᱩᱭ ᱦᱚᱪᱚ᱾ ᱞᱟᱹᱭᱟ ᱥᱚᱡᱷᱮ᱾ ᱱᱚᱜᱼᱚ ᱱᱚᱣᱟ ᱢᱟᱱᱚᱥᱤᱠᱚᱛᱟ ᱨᱮ ᱵᱟᱵᱚ ᱵᱚᱞᱚ ᱟᱠᱟᱱᱟ᱾ ᱱᱩᱜᱼᱩ ᱱᱩᱠᱩ ᱠᱚ ᱵᱟᱵᱩ, ᱱᱩᱜᱼᱩ ᱱᱩᱠᱩ ᱵᱟᱵᱩ᱾ ᱟᱫᱚ ᱱᱚᱣᱟ ᱛᱟᱞᱟᱨᱮ ᱢᱤᱫᱴᱟᱝ ᱡᱤᱱᱤᱥ ᱡᱟᱦᱟᱸ ᱦᱩᱭ ᱠᱟᱱᱟ, ᱡᱮ ᱱᱚᱜᱼᱚ ᱱᱚᱝᱠᱟᱱᱟᱜ ᱵᱤᱪᱟᱨᱤᱛᱟ ᱢᱟᱱᱚᱥᱤᱠᱚᱛᱟ ᱨᱮᱱᱟᱜ ᱡᱟᱦᱟᱸ ᱠᱟᱹᱢᱤ ᱦᱚᱨᱟ ᱪᱟᱞᱟᱜ ᱠᱟᱱ ᱠᱷᱟᱹᱛᱤᱨ ᱛᱮ ᱢᱚᱱᱳᱡᱽ ᱵᱟᱹᱵᱩ ᱰᱟᱭᱨᱮᱠᱴ ᱥᱟᱹᱨᱤ ᱫᱷᱚᱨᱚᱢ ᱠᱚᱲᱟ ᱠᱟᱱᱟ᱾ ᱥᱟᱹᱨᱤ ᱫᱷᱚᱨᱚᱢᱮ ᱯᱨᱚᱪᱟᱨᱟ, ᱥᱟᱹᱨᱤ ᱱᱤᱭᱩᱡᱽ ᱵᱚᱞᱮ᱾ ᱟᱫᱚ ᱠᱚᱱᱴᱨᱳᱵᱷᱟᱨᱥᱤ ᱫᱚ ᱥᱟᱵᱷᱟᱵᱤᱠ ᱠᱟᱨᱚᱱ ᱛᱮ ᱛᱮᱭᱟᱨᱚᱜ ᱠᱟᱱᱟ᱾ ᱡᱚᱠᱷᱚᱱ ᱜᱮ ᱟᱢ ᱱᱤᱡᱮᱛᱮ ᱵᱟᱢ ᱩᱨᱩᱢᱚᱜ ᱠᱟᱱᱟ ᱡᱮ ᱢᱟᱱᱰᱤ ᱫᱚ ᱚᱠᱚᱭ ᱠᱟᱱᱟ ᱠᱚ, ᱦᱮᱢᱵᱨᱚᱢ ᱫᱚ ᱚᱠᱚᱭ ᱠᱟᱱᱟ ᱠᱚ, ᱢᱩᱨᱢᱩ ᱫᱚ ᱚᱠᱚᱭ ᱠᱟᱱᱟ ᱠᱚ, ᱛᱟᱦᱞᱮ ᱦᱮᱢᱵᱨᱚᱢ, ᱢᱟᱨᱰᱤ, ᱢᱩᱨᱢᱩ ᱱᱩᱠᱩ ᱚᱠᱚᱭ ᱠᱟᱱᱟ ᱠᱚ, ᱟᱵᱚ ᱫᱚ ᱚᱠᱚᱭ ᱠᱟᱱᱟ ᱵᱚ? ᱡᱩᱫᱤ ᱵᱚ ᱵᱩᱡᱟ, ᱛᱟᱦᱞᱮ ᱵᱚᱱ ᱵᱩᱡᱷᱟᱹᱣᱟ᱾ ᱡᱚᱢᱥᱤᱢ ᱵᱤᱱᱛᱤ ᱨᱮ ᱯᱚᱨᱤᱥᱠᱟᱨ ᱱᱚᱣᱟ ᱠᱟᱛᱷᱟ ᱫᱚ ᱢᱮᱱᱟᱜ ᱟᱠᱟᱫᱟ ᱡᱮ ᱱᱩᱠᱩ ᱫᱚ ᱯᱤᱞᱪᱩ ᱦᱟᱲᱟᱢ ᱨᱮᱱ 12 ᱯᱟᱹᱨᱤᱥ ᱨᱮᱱ᱾ ᱯᱤᱞᱪᱩ ᱦᱟᱲᱟᱢ ᱨᱮᱱ 12 ᱯᱟᱹᱨᱤᱥ ᱨᱮᱱ ᱦᱚᱲ ᱜᱮ ᱫᱷᱚᱨᱚᱢ ᱠᱚ ᱴᱷᱟᱶ ᱯᱚᱴᱟᱜ ᱵᱩᱴᱟᱹ ᱞᱮᱫᱟ᱾ ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱩᱜ ᱠᱟᱛᱮ ᱫᱷᱚᱨᱚᱢ ᱯᱟᱸᱡᱟ ᱜᱚᱴᱟ ᱞᱮᱫᱟ ᱠᱚ᱾ ᱞᱤᱴᱟᱹ ᱜᱚᱸᱥᱟᱭ ᱱᱚᱣᱟ ᱫᱷᱚᱨᱚᱢᱮ ᱢᱮᱛᱟᱜ ᱠᱚ ᱛᱟᱦᱮᱸᱫ, ᱟᱵᱚᱣᱟᱜ ᱡᱚᱢᱥᱤᱢ ᱥᱟᱹᱨᱤ ᱫᱷᱚᱨᱚᱢ᱾ ᱟᱫᱚ ᱚᱱᱟ ᱡᱮ ᱥᱟᱹᱨᱤ ᱫᱷᱚᱨᱚᱢ ᱠᱚᱲᱟ ᱵᱷᱟᱨᱥᱮᱥ ᱟᱨᱦᱚᱸ ᱪᱮᱫ ᱪᱮᱫ ᱢᱩᱰᱟᱹ ᱫᱷᱚᱨᱚᱢ ᱠᱚᱜᱮ ᱟᱨᱦᱚᱸ ᱠᱚ ᱟᱯᱱᱟᱨ ᱠᱟᱛᱮ ᱦᱚᱲ ᱚᱱᱟ ᱠᱚ ᱞᱟᱹᱭ ᱫᱟ ᱡᱮ ᱚᱱᱟ ᱟᱵᱚᱣᱟᱜ᱾ ᱱᱚᱜᱼᱚ ᱱᱚᱝᱠᱟ ᱢᱤᱫᱴᱟᱝ ᱵᱮᱯᱟᱨ ᱪᱟᱞᱟᱜ ᱠᱟᱱᱟ᱾ ᱱᱚᱣᱟ ᱵᱟᱝ ᱦᱩᱭ ᱩᱪᱤᱛ ᱠᱟᱱᱟ᱾ ᱪᱮᱫᱟᱜ ᱠᱤ ᱛᱮᱦᱮᱧ ᱡᱚᱠᱷᱚᱱ ᱥᱟᱱᱛᱟᱲ ᱦᱚᱲ ᱡᱚᱠᱷᱚᱱ ᱥᱟᱹᱨᱤ ᱫᱷᱚᱨᱚᱢ ᱵᱮᱜᱚᱨ ᱮᱴᱟᱜ ᱡᱟᱦᱟᱸ ᱫᱷᱚᱨᱚᱢ ᱥᱟᱯᱳᱨᱴ ᱠᱟᱛᱮᱢ ᱨᱚᱲᱮᱫ ᱠᱷᱟᱱ ᱜᱮ ᱢᱚᱱᱮ ᱢᱮ ᱟᱢ ᱫᱚ ᱮᱴᱟᱜ ᱫᱷᱚᱨᱚᱢ ᱨᱮᱱᱟᱜ ᱠᱟᱛᱷᱟ ᱜᱮᱢ ᱞᱟᱹᱭᱫᱟ᱾ ᱛᱮᱦᱮᱧ ᱢᱤᱫᱴᱟᱝ ᱥᱟᱱᱛᱟᱲ ᱦᱚᱲ ᱡᱩᱫᱤ ᱰᱟᱭᱨᱮᱠᱴ ᱮ ᱞᱟᱹᱭᱟ ᱡᱮ ᱟᱞᱮᱭᱟᱜ ᱫᱷᱚᱨᱚᱢ ᱫᱚ ᱠᱷᱨᱤᱥᱪᱟᱱ ᱠᱟᱱᱟ, ᱥᱟᱱᱛᱟᱲᱟᱜ ᱫᱷᱚᱨᱚᱢ ᱠᱷᱨᱤᱥᱪᱟᱱ ᱠᱟᱱᱟ, ᱪᱮᱫ ᱞᱮᱠᱟ ᱵᱩᱡᱷᱟᱹᱜᱼᱟ? ᱥᱟᱱᱛᱟᱲᱟᱜ ᱫᱷᱚᱨᱚᱢ ᱠᱤ ᱠᱷᱨᱤᱥᱪᱟᱱ ᱠᱟᱱᱟ? ᱠᱷᱨᱤᱥᱴᱚ ᱫᱷᱚᱨᱢᱚ ᱠᱟᱱᱟ? ᱵᱟᱝ ᱠᱟᱱᱟ ᱥᱮ? ᱚᱱᱠᱟᱜᱮ ᱟᱨᱦᱚᱸ ᱡᱩᱫᱤ ᱢᱤᱫᱴᱟᱝ ᱥᱟᱱᱛᱟᱲ ᱦᱚᱲᱮ ᱞᱟᱹᱭᱟ ᱡᱮ ᱟᱵᱚᱣᱟᱜ ᱫᱷᱚᱨᱚᱢ ᱫᱚ ᱦᱤᱱᱫᱩ ᱫᱷᱚᱨᱚᱢ, ᱛᱚ ᱩᱱᱤ ᱟᱡ ᱦᱤᱱᱫᱩ ᱫᱷᱚᱨᱚᱢᱮ ᱢᱟᱱᱟᱣᱟᱭ, ᱛᱟᱦᱞᱮ ᱩᱱᱤ ᱡᱩᱫᱤ ᱞᱟᱹᱭᱟ ᱡᱮ ᱦᱤᱱᱫᱩ ᱫᱷᱚᱨᱚᱢ ᱢᱟᱱᱟᱜᱼᱟ ᱥᱮ, ᱱᱚᱣᱟ ᱠᱚᱫᱚ ᱵᱟᱭ ᱢᱟᱱᱟᱜᱼᱟ᱾ ᱛᱟᱦᱞᱮ ᱵᱚᱭᱦᱟ, ᱛᱮᱦᱮᱧ ᱟᱯᱮ ᱡᱟᱦᱟᱸ ᱱᱚᱣᱟ ᱤᱭᱩᱴᱤᱭᱩᱵ ᱯᱮ ᱪᱟᱞᱟᱣᱮᱫ ᱛᱟᱵᱚᱱᱟ, ᱤᱭᱩᱴᱤᱭᱩᱵ ᱪᱟᱞᱟᱣ ᱚᱵᱚᱥᱛᱷᱟ ᱨᱮ ᱵᱩᱡᱽ ᱠᱟᱛᱮ ᱪᱟᱞᱟᱣ ᱛᱟᱵᱚᱱ ᱯᱮ ᱟᱨ ᱵᱩᱡᱽ ᱠᱟᱛᱮ ᱨᱚᱲ ᱛᱟᱵᱚᱱ, ᱡᱚᱛᱷᱟᱛ ᱠᱟᱛᱷᱟ ᱨᱚᱲ ᱛᱟᱵᱚᱱ᱾ ᱯᱨᱚᱛᱷᱚᱢ ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱞᱟᱹᱭ ᱞᱮᱠᱷᱟᱱ ᱜᱮ ᱟᱵᱚ ᱫᱚᱵᱚᱱ ᱵᱩᱡᱷᱟᱹᱣ ᱜᱚᱫ ᱢᱟ ᱡᱮ ᱥᱟᱹᱨᱤ ᱫᱷᱚᱨᱚᱢ ᱦᱚᱲ᱾ ᱡᱮᱢᱚᱱ ᱥᱤᱠᱷ ᱠᱚ ᱞᱟᱹᱭ ᱞᱮᱠᱷᱟᱱ ᱜᱮ ᱦᱤᱱᱫᱩ ᱫᱚᱠᱚ ᱢᱤᱫ ᱠᱟᱛᱷᱟ ᱛᱮᱠᱚ ᱵᱩᱡᱷᱟᱹᱜᱼᱟ ᱡᱮ ᱦᱤᱱᱫᱩ ᱫᱷᱚᱨᱢᱚ᱾ ᱥᱤᱵ ᱞᱟᱹᱭ ᱞᱮᱠᱷᱟᱱ ᱜᱮ ᱦᱤᱱᱫᱩ ᱫᱷᱚᱨᱢᱚ ᱠᱟᱛᱷᱟ, ᱫᱩᱨᱜᱟ ᱞᱟᱹᱭ ᱞᱮᱠᱷᱟᱱ ᱜᱮ ᱦᱤᱱᱫᱩ ᱫᱷᱚᱨᱢᱚ ᱠᱟᱛᱷᱟ᱾ ᱢᱟᱨᱟᱝ ᱵᱩᱨᱩ ᱡᱟᱦᱮᱨ ᱟᱭᱳ ᱨᱚᱲ ᱫᱟᱢ, ᱚᱛᱷᱚᱪᱚ ᱫᱷᱚᱨᱢᱚ ᱫᱚ ᱮᱴᱟᱜ ᱥᱮᱫ ᱮᱢ ᱞᱟᱹᱭ ᱠᱟᱛᱮᱢ ᱠᱟᱛᱷᱟᱭᱮᱫᱟ᱾ ᱱᱚᱜᱼᱚ ᱱᱚᱰᱮ ᱜᱮ ᱮᱯᱲᱮ ᱫᱚ ᱥᱤᱨᱡᱟᱹᱜ ᱠᱟᱱᱟ᱾ ᱟᱫᱚ ᱱᱚᱜᱼᱚ ᱱᱚᱣᱟ ᱮᱯᱲᱮ ᱠᱷᱚᱱᱟᱜ ᱜᱮ ᱛᱮᱦᱮᱧ ᱟᱵᱚᱣᱟᱜ ᱱᱤᱭᱟᱹ ᱤᱭᱩᱴᱤᱭᱩᱵᱟᱨ ᱠᱚ ᱢᱚᱫᱽᱫᱷᱮ ᱨᱮ ᱢᱤᱫᱴᱟᱝ ᱠᱟᱹᱭᱡᱟᱹ ᱫᱚ ᱥᱤᱨᱡᱟᱹᱣ ᱠᱟᱱᱟ, ᱠᱚᱱᱴᱨᱳᱵᱷᱟᱨᱥᱤ ᱥᱤᱨᱡᱟᱹᱣ ᱠᱟᱱᱟ᱾ ᱛᱟᱭᱚᱢ ᱫᱟᱨᱟᱢ ᱨᱮ ᱱᱚᱣᱟ ᱥᱚᱡᱷᱮ ᱛᱟᱵᱚᱱ ᱯᱮ ᱟᱨ ᱟᱞᱚᱯᱮ ᱨᱚᱲ ᱯᱟᱨᱚᱢ ᱛᱟᱵᱚᱱᱟ ᱱᱚᱝᱠᱟ᱾ ᱟᱞᱚᱯᱮ ᱨᱚᱲ ᱯᱟᱨᱚᱢ ᱠᱚ ᱛᱟᱵᱚᱱᱟ᱾ ᱱᱚᱣᱟ ᱡᱮ ᱵᱟᱹᱦᱩ ᱵᱤᱴᱤ ᱠᱚ ᱟᱛᱮ ᱢᱤᱫᱴᱟᱝ ᱨᱚᱲ ᱦᱩᱭ ᱠᱟᱱᱟ, ᱧᱮᱞ ᱠᱤᱫᱟᱹᱧ, ᱟᱸᱡᱚᱢ ᱠᱟᱫᱟᱹᱧ ᱚᱱᱟ ᱵᱷᱤᱰᱤᱭᱳ ᱡᱟᱦᱟᱸ ᱠᱚ ᱟᱯᱮ ᱯᱮ ᱨᱚᱲ ᱯᱟᱨᱚᱢ ᱠᱟᱫᱟ᱾ ᱟᱨ ᱱᱩᱠᱩ ᱪᱤᱞᱤ ᱩᱱᱠᱤᱱ ᱥᱟᱶᱛᱟ ᱮᱵᱷᱮᱱ ᱵᱟᱹᱵᱩ ᱟᱨ ᱩᱱᱤ ᱟᱨ ᱢᱤᱫᱴᱟᱝ ᱪᱮᱫ ᱪᱚ ᱮᱭᱤᱪ ᱦᱮᱢᱵᱨᱚᱢ, ᱵᱟᱹᱧ ᱧᱩᱛᱩᱢ ᱫᱟ ᱥᱟᱨᱟᱫᱤᱱ ᱫᱚ᱾ ᱟᱫᱚ ᱱᱩᱜᱼᱩ ᱱᱩᱠᱩ ᱱᱚᱣᱟ ᱠᱟᱛᱷᱟ ᱯᱮ ᱡᱟᱦᱟᱸ ᱯᱮ ᱨᱟᱠᱟᱵᱮᱫ ᱫᱚ ᱵᱟᱹᱵᱩ, ᱱᱚᱜᱼᱚ ᱱᱟ ᱠᱟᱛᱷᱟ ᱵᱩᱡᱷᱟᱹᱣ ᱛᱟᱵᱚᱱ ᱯᱮ ᱡᱮ ᱚᱠᱚᱭᱮᱢ ᱨᱚᱲ ᱯᱟᱨᱚᱢᱮᱫ ᱠᱟᱱᱟ᱾ ᱟᱢᱨᱮᱱ ᱟᱯᱩᱢ ᱥᱮ ᱵᱚᱭᱦᱟ ᱥᱮ ᱢᱤᱥᱨᱟᱢ ᱨᱚᱲ ᱯᱟᱨᱚᱢᱮ ᱠᱟᱱᱟ ᱚᱠᱟ ᱴᱷᱮᱡ ᱪᱚ ᱵᱟᱢ ᱵᱩᱡᱷᱟᱹᱣ ᱫᱟᱲᱮᱭᱟᱜ ᱠᱟᱱᱟ᱾ ᱱᱚᱣᱟ ᱟᱞᱚ ᱦᱩᱭᱩᱜ ᱢᱟ᱾ ᱡᱟᱦᱟᱸ ᱯᱮ ᱤᱭᱩᱴᱤᱭᱩᱵᱟᱨ ᱠᱚ, ᱥᱟᱱᱛᱟᱲ ᱠᱚᱲᱟ ᱠᱚᱧ ᱢᱮᱛᱟ ᱯᱮ ᱠᱟᱱᱟ, ᱯᱤᱞᱪᱩ ᱵᱚᱝᱥᱚ ᱨᱮᱱ ᱠᱚᱲᱟ ᱠᱚ, ᱦᱚᱱ ᱦᱚᱯᱚᱱ ᱠᱚᱧ ᱢᱮᱛᱟ ᱵᱚᱱᱟ, ᱡᱮ ᱟᱯᱮ ᱫᱚ ᱱᱚᱝᱠᱟ ᱟᱞᱚ ᱯᱮ ᱠᱟᱹᱭᱡᱟᱹᱭ ᱛᱟᱵᱚᱱᱟ ᱡᱟᱦᱟᱸ ᱫᱚ ᱟᱵᱚᱣᱟᱜ ᱫᱷᱚᱨᱚᱢ ᱨᱮ ᱯᱟᱴᱮᱫ ᱦᱤᱡᱩᱜᱼᱟ᱾ ᱯᱤᱞᱪᱩ ᱵᱚᱝᱥᱚ ᱨᱮᱱ ᱦᱚᱲ ᱠᱚ ᱯᱟᱴᱮᱫᱚᱜᱼᱟ ᱥᱮ ᱢᱟᱹᱡᱷᱤ ᱦᱚᱯᱚᱱ ᱠᱚ ᱯᱟᱴᱮᱫᱚᱜᱼᱟ᱾ ᱛᱟᱦᱞᱮ ᱯᱟᱴᱮᱫ ᱯᱟᱴᱮᱫ ᱡᱩᱫᱤ ᱵᱚᱱ ᱠᱷᱮᱞᱟ, ᱛᱟᱦᱞᱮ ᱡᱟᱹᱛᱤ ᱜᱮ ᱵᱚᱱ ᱪᱟᱵᱟᱭᱟ᱾ ᱡᱟᱹᱛᱤ ᱪᱟᱵᱟ ᱞᱮᱱᱠᱷᱟᱱ ᱜᱮ ᱫᱷᱚᱨᱚᱢ ᱪᱟᱵᱟᱜᱼᱟ᱾ ᱛᱟᱦᱞᱮ ᱠᱤ ᱟᱵᱚ ᱚᱱᱟ ᱟᱵᱚᱣᱟᱜ ᱡᱟᱹᱛᱤ ᱟᱨ ᱫᱷᱚᱨᱚᱢ ᱪᱟᱵᱟ ᱞᱟᱹᱜᱤᱫ ᱵᱚᱱ ᱪᱷᱩᱴᱟᱹᱣ ᱠᱟᱱᱟ ᱠᱤ? ᱚᱛᱷᱚᱪᱚ ᱱᱚᱛᱮ ᱫᱚᱵᱚ ᱞᱟᱹᱭᱫᱟ ᱥᱟᱶᱛᱟ ᱮᱵᱷᱮᱱ᱾ ᱟᱫᱚ ᱚᱠᱟ ᱥᱟᱶᱛᱟ ᱵᱚᱱ ᱮᱵᱷᱮᱱ ᱫᱟ ᱵᱚᱭᱦᱟ? ᱤᱧ ᱫᱚ ᱵᱟᱹᱧ ᱵᱩᱡᱽ ᱫᱟᱲᱮᱭᱟᱜ ᱠᱟᱱ ᱛᱟᱵᱚᱱ ᱫᱚ᱾ ᱥᱟᱶᱛᱟ ᱮᱵᱷᱮᱱ ᱢᱟᱱᱮ ᱟᱯᱱᱟᱨ ᱥᱟᱶᱛᱟᱧ ᱮᱵᱷᱮᱱ ᱫᱟ, ᱤᱧ ᱫᱚ ᱮᱴᱟᱜ ᱥᱟᱶᱛᱟ ᱮᱵᱷᱮᱱ ᱞᱟᱹᱜᱤᱫ ᱫᱚ ᱯᱤᱞᱪᱩ ᱦᱟᱲᱟᱢ ᱨᱮᱱ ᱯᱚᱝᱲᱟ ᱫᱚᱧ ᱵᱟᱝ ᱠᱟᱱᱟ᱾ ᱤᱧ ᱫᱚ ᱮᱴᱟᱜ ᱥᱟᱶᱛᱟ ᱵᱟᱹᱧ ᱮᱵᱷᱮᱱ ᱫᱟ, ᱤᱧ ᱫᱚ ᱤᱧᱟᱹᱜ ᱥᱟᱶᱛᱟᱧ ᱮᱵᱷᱮᱱ ᱫᱟ᱾ ᱛᱟᱦᱞᱮ ᱤᱧᱟᱹᱜ ᱥᱟᱶᱛᱟ ᱥᱚᱢᱵᱚᱱᱫᱷᱮ ᱟᱜᱮ ᱱᱟᱯᱟᱭ ᱴᱷᱤᱠ ᱩᱭᱦᱟᱹᱨ ᱵᱷᱟᱵᱽᱱᱟ ᱡᱟᱜᱟᱣ ᱠᱟᱛᱮ ᱛᱚᱵᱮᱧ ᱨᱚᱲ ᱢᱟ ᱥᱟᱶᱛᱟᱧ ᱮᱵᱷᱮᱱ ᱫᱟ᱾ ᱥᱟᱶᱛᱟ ᱠᱟᱛᱷᱟ ᱜᱮ ᱡᱚᱠᱷᱚᱱ ᱦᱤᱡᱩᱜ ᱠᱟᱱᱟ, ᱩᱱ ᱫᱚ ᱥᱟᱹᱨᱤ ᱫᱷᱚᱨᱚᱢ ᱨᱮᱱᱟᱜ ᱠᱟᱛᱷᱟ ᱜᱮ ᱦᱤᱡᱩᱜ ᱠᱟᱱᱟ᱾ ᱮᱴᱟᱜ ᱫᱷᱚᱨᱚᱢ ᱨᱮᱱᱟᱜ ᱥᱟᱥᱚᱱ ᱨᱮ ᱵᱟᱝ᱾ ᱴᱷᱤᱠ ᱟᱪᱷᱮ? ᱛᱚ ᱡᱟᱭᱦᱳᱠ, ᱱᱚᱜᱼᱚᱭ ᱢᱤᱫᱴᱟᱝ ᱜᱷᱚᱴᱚᱱᱟ ᱜᱷᱚᱴᱟᱣ ᱠᱟᱱᱟ᱾ ᱤᱧ ᱤᱧᱟᱹᱜ ᱛᱚᱨᱚᱯ ᱠᱷᱚᱱ ᱱᱚᱣᱟ ᱜᱤᱧ ᱱᱮᱦᱚᱨᱟ ᱯᱳᱭᱞᱳ ᱫᱷᱟᱣ ᱫᱚ, ᱡᱮ ᱡᱟ ᱯᱮ ᱠᱚᱨᱟᱣ ᱠᱟᱫᱟ, ᱡᱟᱦᱟᱸ ᱵᱤᱱ ᱠᱚᱨᱟᱣ ᱠᱟᱫᱟ ᱵᱟᱹᱵᱩ, ᱟᱞᱚᱵᱤᱱ ᱠᱚᱨᱟᱣᱟ ᱱᱚᱝᱠᱟ, ᱟᱞᱚ ᱱᱚᱝᱠᱟᱱᱟᱜ ᱵᱷᱤᱰᱤᱭᱳ ᱟᱞᱚᱵᱤᱱ ᱩᱰᱩᱠᱟ᱾ ᱡᱟᱭᱦᱳᱠ, ᱠᱚᱱᱴᱨᱳᱵᱷᱟᱨᱥᱤ ᱦᱩᱭ ᱠᱟᱱᱟ, ᱦᱩᱭ ᱠᱟᱱᱟ, ᱯᱟᱨᱚᱢ ᱠᱟᱱᱟ, ᱪᱟᱵᱟ ᱠᱟᱱᱟ᱾ ᱱᱤᱛᱚᱜ ᱫᱚ ᱟᱫᱚ ᱚᱱᱟ ᱢᱚᱱᱳᱡᱽ ᱵᱟᱵᱩᱣᱟᱜ ᱮᱜᱮᱱᱥᱴ ᱨᱮ ᱵᱷᱤᱰᱤᱭᱳ ᱟᱞᱚᱵᱤᱱ ᱩᱰᱩᱠᱟ᱾ ᱱᱚᱣᱟ ᱜᱮ ᱤᱧᱟᱹᱜ ᱢᱩᱪᱟᱹᱫ ᱠᱟᱛᱷᱟ᱾ ᱟᱨ ᱛᱟᱭᱚᱢ ᱫᱟᱨᱟᱢ ᱨᱮ ᱱᱚᱝᱠᱟ ᱡᱩᱫᱤ ᱟᱨᱚ ᱵᱷᱤᱰᱤᱭᱳ ᱞᱮ ᱧᱮᱞᱟ, ᱛᱟᱦᱞᱮ ᱱᱚᱣᱟ ᱤᱫᱤ ᱠᱟᱛᱮ ᱫᱚ ᱢᱟᱨᱟᱝ ᱮᱠᱥᱚᱱ ᱦᱟᱛᱟᱣ ᱛᱮ ᱵᱟᱫᱽᱫᱷᱚᱜ ᱟᱞᱮ, ᱡᱮ ᱪᱤᱠᱟ ᱞᱮᱠᱷᱟᱱ ᱱᱟᱯᱟᱭ ᱜᱟᱱᱚᱜᱼᱟ᱾ ᱱᱚᱣᱟ ᱞᱟᱹᱭ ᱠᱟᱛᱮ ᱜᱮ ᱤᱧᱟᱹᱜ ᱦᱩᱰᱤᱧ ᱢᱟᱪᱷᱟ ᱠᱟᱛᱷᱟ ᱱᱚᱰᱮ ᱢᱩᱪᱟᱹᱫ᱾ ᱥᱟᱱᱟᱢ ᱠᱚᱜᱮ ᱡᱚᱦᱟᱨ᱾ ᱢᱟᱱᱚᱛᱟᱱ ᱜᱳᱨᱟᱪᱟᱸᱫᱽ ᱢᱩᱨᱢᱩ ᱟᱵᱚ ᱠᱚ ᱛᱟᱞᱟᱨᱮ ᱟᱹᱰᱤ ᱜᱚᱱᱚᱝᱟᱱ ᱠᱟᱛᱷᱟᱭ ᱞᱟᱹᱭ ᱠᱮᱫ ᱛᱟᱵᱚᱱᱟ, ᱪᱮᱫ ᱠᱚ ᱦᱩᱭᱩᱜ ᱞᱟᱹᱠ ᱠᱟᱱᱟ ᱟᱨ ᱪᱮᱫ ᱠᱚ ᱦᱩᱭᱩᱜ ᱵᱟᱝ ᱞᱟᱹᱠ ᱠᱟᱱᱟ, ᱱᱚᱣᱟ ᱛᱩᱞᱟᱹ ᱡᱚᱠᱷᱟ ᱠᱟᱛᱮ ᱞᱟᱹᱭᱟᱫ ᱵᱚᱱᱟ᱾ ᱱᱤᱭᱟᱹ ᱛᱟᱭᱚᱢ ᱟᱵᱚ ᱠᱚ ᱛᱟᱞᱟᱨᱮ ᱵᱟᱨ ᱠᱟᱛᱷᱟᱭ ᱞᱟᱹᱭ ᱟᱵᱚᱱ ᱠᱟᱱᱟ ᱴᱤᱠᱟᱹᱨᱟᱢ ᱦᱟᱸᱥᱫᱟ᱾ ᱦᱮᱸ, ᱡᱚᱦᱟᱨ᱾ ᱠᱚᱞ ᱠᱚᱱᱯᱷᱟᱨᱮᱱᱥ ᱨᱮ ᱡᱚᱲᱟᱣ ᱟᱠᱟᱱ ᱥᱟᱹᱨᱤ ᱫᱷᱚᱨᱚᱢ ᱠᱚ ᱥᱮᱯᱮᱧ ᱟᱠᱟᱫ ᱥᱟᱹᱨᱤ ᱥᱟᱱᱛᱟᱲ ᱠᱚ, ᱱᱩᱠᱩ ᱴᱷᱮᱱ ᱠᱟᱛᱷᱟ ᱞᱟᱹᱭ ᱨᱮᱱᱟᱜ ᱫᱟᱣ ᱧᱟᱢ, ᱜᱟᱞᱢᱟᱨᱟᱣ ᱨᱮ ᱥᱮᱞᱮᱫ ᱟᱠᱟᱫᱤᱧ ᱛᱮ ᱤᱧ ᱥᱟᱭ ᱥᱟᱭ ᱨᱟᱹᱥᱠᱟᱹᱧ ᱟᱴᱠᱟᱨ ᱮᱫᱟ᱾ ᱤᱧ ᱠᱷᱚᱱᱟᱝ ᱢᱟᱲᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱟ᱾ ᱤᱧ ᱫᱚ ᱥᱟᱹᱨᱤ ᱫᱷᱚᱨᱚᱢ, ᱥᱟᱹᱨᱤ ᱥᱟᱱᱛᱟᱲ, ᱴᱤᱠᱟᱹᱨᱟᱢ ᱦᱟᱸᱥᱫᱟ, ᱟᱹᱛᱩ ᱠᱮᱸᱫᱽᱵᱚᱱ, ᱯᱳᱥᱴ ᱨᱚᱥᱤᱠᱱᱚᱜᱚᱨ, ᱛᱷᱟᱱᱟ ᱵᱟᱱᱫᱳᱣᱟᱱ, ᱯᱩᱨᱩᱞᱤᱭᱟᱹ, ᱯᱤᱱ 723129᱾ ᱵᱟᱨᱦᱟ ᱫᱤᱥᱚᱢ, ᱠᱩᱢᱲᱟᱹ ᱪᱟᱠᱮᱨ ᱯᱤᱲ᱾ ᱤᱧ ᱫᱚ ᱫᱷᱚᱨᱚᱢ ᱦᱟᱺᱰᱤ ᱨᱮᱱᱟᱜ ᱠᱟᱹᱴᱤᱡ ᱠᱟᱛᱷᱟᱧ ᱞᱟᱹᱭᱟ᱾ ᱫᱷᱚᱨᱚᱢ ᱦᱟᱺᱰᱤ ᱨᱮᱱᱟᱜ ᱠᱟᱛᱷᱟ ᱢᱤᱫ ᱤᱭᱩᱴᱩᱵᱟᱨ ᱴᱷᱮᱱᱤᱧ ᱟᱸᱡᱚᱢ ᱟᱠᱟᱫᱟ᱾ ᱢᱟᱹᱱ ᱨᱟᱢᱞᱟᱞ ᱵᱟᱹᱵᱩ ᱴᱷᱮᱱ᱾ ᱚᱱᱟ ᱱᱤᱭᱮ ᱠᱟᱹᱴᱤᱡ ᱠᱟᱛᱷᱟᱧ ᱞᱟᱹᱭ ᱛᱟᱵᱚᱱᱟ᱾ ᱫᱷᱚᱨᱚᱢ ᱦᱟᱺᱰᱤ ᱨᱮ ᱥᱮ ᱫᱷᱚᱨᱚᱢ ᱦᱟᱺᱰᱤ, ᱚᱱᱟ ᱦᱟᱺᱰᱤ ᱨᱮᱜᱮ ᱨᱟᱱ ᱫᱟᱜ, ᱛᱟᱯᱟᱱ ᱫᱟᱜ ᱥᱮ ᱡᱷᱟᱨ ᱦᱟᱺᱰᱤ, ᱚᱱᱟ ᱦᱟᱺᱰᱤ ᱨᱮᱜᱮ ᱥᱟᱹᱨᱤ ᱥᱟᱱᱛᱟᱲᱟᱜ ᱡᱚᱱᱢᱚ, ᱤᱧᱟᱹᱜ ᱦᱚᱸ ᱡᱚᱱᱢᱚ᱾ ᱥᱟᱹᱨᱤ ᱥᱟᱱᱛᱟᱲ ᱵᱳᱭᱥᱤᱥᱴᱚ ᱨᱮ, ᱥᱟᱹᱨᱤ ᱥᱟᱱᱛᱟᱲᱟᱜ ᱵᱳᱭᱥᱤᱥᱴᱚ ᱨᱮ 1 ᱱᱚᱢᱵᱚᱨ ᱵᱳᱭᱥᱤᱥᱴᱚ ᱞᱮᱠᱷᱟᱜᱼᱟ ᱡᱷᱟᱨ ᱦᱟᱺᱰᱤ ᱥᱮ ᱨᱟᱱ ᱫᱟᱜ ᱥᱮ ᱛᱟᱯᱟᱱ ᱫᱟᱜ᱾ ᱥᱟᱹᱨᱤ ᱥᱟᱱᱛᱟᱲ ᱥᱟᱹᱨᱤ ᱥᱟᱱᱛᱟᱲ ᱵᱚ ᱢᱮᱛᱟ ᱠᱚ ᱠᱟᱱᱟ, ᱡᱟᱦᱟᱸᱭ ᱩᱱᱠᱩ ᱴᱷᱮᱱ ᱫᱚ ᱨᱟᱱ ᱫᱟᱜ, ᱛᱟᱯᱟᱱ ᱫᱟᱜ, ᱡᱷᱟᱨ ᱦᱟᱺᱰᱤ ᱢᱮᱱᱟᱜᱼᱟ᱾ ᱢᱮᱱᱠᱷᱟᱱ ᱢᱟᱹᱱᱢᱤ ᱡᱤᱭᱚᱱ ᱨᱮ ᱡᱚᱱᱢᱚ ᱠᱷᱚᱱᱟᱜ ᱜᱩᱡᱩᱜ ᱫᱷᱟᱹᱵᱤᱡ ᱛᱮ ᱡᱟᱦᱟᱸ ᱛᱤᱱᱟᱹᱜ ᱱᱟᱯᱟᱭᱮᱢ ᱠᱟᱹᱢᱤ ᱞᱮ ᱨᱮᱦᱚᱸ, ᱠᱟᱹᱢᱤ ᱠᱟᱹᱢᱤ ᱛᱮ ᱵᱟᱢ ᱪᱟᱵᱟ ᱫᱟᱲᱮᱭᱟᱜᱼᱟ᱾ ᱡᱟᱦᱟᱸ ᱛᱤᱱᱟᱹᱜ ᱱᱟᱯᱟᱭ ᱱᱟᱯᱟᱭ ᱠᱟᱛᱷᱟᱢ ᱨᱚᱲ ᱞᱮ ᱨᱮᱦᱚᱸ, ᱨᱚᱲ ᱨᱚᱲ ᱛᱮ ᱱᱟᱯᱟᱭ ᱠᱟᱛᱷᱟ ᱵᱟᱢ ᱪᱟᱵᱟ ᱫᱟᱲᱮᱭᱟᱜᱼᱟ᱾ ᱢᱮᱱᱠᱷᱟᱱ ᱢᱟᱹᱱᱢᱤ ᱡᱤᱭᱚᱱ ᱨᱮ ᱢᱤᱫᱴᱟᱝ ᱡᱩᱫᱤᱢ ᱵᱷᱩᱞᱟ, ᱟᱡᱤᱵᱚᱱ ᱨᱮᱱᱟᱜ ᱢᱤᱫᱴᱟᱝ ᱠᱚᱞᱚᱝᱠᱚ ᱛᱟᱦᱮᱱᱟ᱾ ᱢᱮᱱᱠᱷᱟᱱ ᱤᱧᱟᱹᱜ ᱡᱷᱟᱨ ᱦᱟᱺᱰᱤ ᱥᱮ ᱥᱟᱹᱨᱤ ᱥᱟᱱᱛᱟᱲᱟᱜ ᱡᱷᱟᱨ ᱦᱟᱺᱰᱤ, ᱱᱚᱜᱼᱚᱭ ᱱᱚᱰᱮ ᱡᱮ ᱢᱤᱫ ᱠᱟᱛᱷᱟ ᱛᱮ ᱛᱟᱯᱟᱢ ᱦᱟᱺᱰᱤ ᱦᱮᱡ ᱟᱠᱟᱱᱟ ᱚᱱᱟ ᱤᱭᱩᱴᱩᱵᱽ ᱪᱮᱱᱮᱞ ᱛᱟᱞᱟᱛᱮ, ᱛᱟᱦᱞᱮ ᱚᱱᱟ ᱡᱟᱦᱟᱸᱭ ᱛᱟᱝ ᱦᱟᱺᱰᱤ, ᱛᱟᱯᱟᱱ ᱦᱟᱺᱰᱤ, ᱚᱸᱰᱮ ᱛᱟᱯᱟᱢ ᱦᱟᱺᱰᱤ ᱩᱪᱪᱟᱨᱚᱱ ᱟᱠᱟᱫᱟ, ᱛᱟᱦᱞᱮ ᱩᱱᱤ ᱠᱤ ᱥᱟᱹᱨᱤ ᱥᱟᱱᱛᱟᱲ ᱠᱟᱱᱟᱭ? ᱤᱧ ᱫᱚ ᱛᱤᱥ ᱦᱚᱸ ᱥᱟᱹᱨᱤ ᱥᱟᱱᱛᱟᱲ ᱵᱟᱹᱧ ᱢᱚᱱᱮ ᱜᱮᱭᱟ᱾ ᱟᱫᱚ ᱟᱡ ᱚᱠᱚᱭ ᱠᱟᱱᱟᱭ, ᱚᱱᱟ ᱫᱚ ᱟᱡ ᱩᱯᱨᱩᱢᱮ ᱮᱢᱚᱜᱼᱟ᱾ ᱤᱧ ᱫᱩᱧ ᱢᱚᱱᱮᱭᱮᱭᱟ ᱩᱱᱤ ᱫᱚ ᱥᱟᱹᱨᱤ ᱥᱟᱱᱛᱟᱲ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱡᱩᱫᱤ ᱥᱟᱹᱨᱤ ᱥᱟᱱᱛᱟᱲᱮ ᱦᱩᱭ ᱠᱚᱜᱼᱟ, ᱡᱟᱦᱟᱸ ᱛᱤᱱᱟᱹᱜ ᱨᱮᱦᱚᱸ ᱱᱚᱜᱼᱚ ᱱᱟ ᱫᱚ ᱚᱦᱚᱭ ᱩᱪᱪᱟᱨᱚᱱ ᱫᱟᱲᱮᱭᱟᱜ ᱠᱮᱭᱟ᱾ ᱛᱟᱝ ᱦᱟᱺᱰᱤ ᱫᱚ, ᱛᱟᱯᱟᱢ ᱦᱟᱺᱰᱤ ᱫᱚ, ᱡᱟᱦᱟᱸ ᱟᱡ ᱱᱩᱱᱟᱹᱜ ᱠᱚᱥᱴᱚᱭ ᱧᱟᱢ ᱞᱮ ᱨᱮᱦᱚᱸ, ᱱᱚᱣᱟ ᱠᱟᱛᱷᱟ ᱫᱚ ᱛᱤᱥ ᱦᱚᱸ ᱵᱟᱭ ᱞᱟᱹᱭ ᱫᱟᱲᱮᱭᱟᱜ ᱠᱮᱭᱟ᱾ ᱢᱤᱫᱴᱟᱝ ᱜᱚᱞᱯᱷᱚᱧ ᱞᱟᱹᱭ ᱛᱟᱵᱚᱱᱟ, ᱜᱚᱞᱯᱷᱚ ᱫᱚ ᱵᱟᱝ, ᱥᱟᱹᱨᱤ ᱜᱷᱚᱴᱚᱱᱟ᱾ ᱤᱧ ᱦᱟᱲᱟᱢᱵᱟ ᱦᱟᱹᱠᱩᱭ ᱥᱟᱵ ᱠᱚᱣᱟ ᱡᱟᱞ ᱛᱮ᱾ ᱡᱟᱦᱟᱱᱟᱜ ᱯᱩᱠᱷᱨᱤ ᱫᱷᱟᱨᱮ ᱨᱮᱭ ᱥᱮᱱ ᱞᱮᱱᱠᱷᱟᱱ ᱤᱧ ᱦᱟᱲᱟᱢᱵᱟ ᱞᱟᱹᱭᱮᱫ ᱛᱟᱦᱮᱸᱫ, ᱚᱱᱟ ᱵᱷᱩᱲᱵᱷᱩᱲᱤ ᱧᱮᱞᱛᱮᱭ ᱞᱟᱹᱭᱮᱫ ᱛᱟᱦᱮᱸᱫ ᱡᱮ ᱱᱚᱣᱟ ᱫᱚ ᱠᱟᱛᱞᱟ ᱦᱟᱹᱠᱩᱣᱟᱜ ᱵᱷᱩᱲᱵᱷᱩᱲᱤ ᱠᱟᱱᱟ, ᱱᱚᱣᱟ ᱫᱚ ᱨᱩᱭ ᱦᱟᱹᱠᱩᱣᱟᱜ ᱵᱷᱩᱲᱵᱷᱩᱲᱤ ᱠᱟᱱᱟ, ᱱᱚᱣᱟ ᱫᱚ ᱢᱟᱹᱜᱽᱨᱤ ᱦᱟᱹᱠᱩᱣᱟᱜ ᱵᱷᱩᱲᱵᱷᱩᱲᱤ ᱠᱟᱱᱟ, ᱱᱚᱣᱟ ᱫᱚ ᱫᱩᱲᱤ ᱦᱟᱹᱠᱩᱣᱟᱜ ᱵᱷᱩᱲᱵᱷᱩᱲᱤ ᱠᱟᱱᱟ᱾ ᱟᱨ ᱴᱷᱤᱠ ᱚᱱᱟ ᱵᱷᱩᱲᱵᱷᱩᱲᱤ ᱧᱮᱞᱛᱮ ᱪᱟᱯᱟᱫ ᱞᱮᱠᱷᱟᱱ ᱴᱷᱤᱠ ᱩᱱᱤ ᱦᱟᱹᱠᱩ ᱜᱮᱭ ᱥᱟᱵᱚᱜᱼᱟ᱾ ᱟᱫᱚ ᱥᱟᱹᱨᱤ ᱥᱟᱱᱛᱟᱲ ᱥᱚᱢᱟᱡᱽ ᱨᱮ ᱢᱤᱫᱴᱟᱝ ᱥᱟᱹᱨᱤ ᱡᱟᱞ ᱵᱤᱪᱷᱟᱹᱣ ᱢᱮᱱᱟᱜᱼᱟ᱾ ᱱᱩᱠᱩ ᱫᱚ ᱥᱟᱹᱨᱤ ᱡᱟᱹᱞᱤᱭᱟᱹ ᱠᱟᱱᱟ ᱠᱚ᱾ ᱡᱟᱦᱟᱸᱭ ᱡᱟᱞ ᱠᱚ ᱟᱴᱮᱫ ᱠᱟᱫᱟ ᱥᱮ, ᱱᱩᱠᱩ ᱫᱚ ᱥᱟᱹᱨᱤ ᱡᱟᱹᱞᱤᱭᱟᱹ ᱠᱟᱱᱟ ᱠᱚ᱾ ᱡᱮ ᱨᱟᱢᱞᱟᱞ ᱵᱟᱹᱵᱩ ᱡᱟᱦᱟᱸ ᱞᱮᱠᱟ ᱜᱮᱭ ᱞᱟᱹᱭ ᱦᱚᱪᱚ, ᱟᱵᱚᱣᱟᱜ ᱥᱟᱹᱨᱤ ᱫᱷᱚᱨᱚᱢ ᱛᱤᱱᱟᱹᱜ ᱡᱮ ᱱᱤᱥᱲᱟᱹᱣ ᱮᱫᱟ, ᱱᱚᱣᱟ ᱫᱚ ᱚᱞᱨᱮᱰᱤ ᱱᱚᱣᱟ ᱥᱟᱹᱨᱤ ᱫᱷᱚᱨᱚᱢ ᱨᱮᱱᱟᱜ ᱨᱮᱱ ᱡᱟᱹᱞᱤᱭᱟᱹ ᱠᱚᱣᱟᱜ ᱡᱟᱞ ᱨᱮ ᱚᱵᱚᱥᱥᱳᱭ ᱡᱷᱟᱹᱞᱤ ᱞᱩᱴᱩ ᱯᱩᱴᱩ ᱟᱠᱟᱱᱟ᱾ ᱛᱮᱦᱮᱧ ᱫᱚ ᱡᱟᱦᱟᱸ ᱛᱤᱱᱟᱹᱜ ᱜᱮ ᱚᱥᱤᱠᱟᱹᱨ ᱦᱚᱪᱚ, ᱥᱟᱹᱨᱤ ᱥᱟᱱᱛᱟᱲ ᱱᱚᱜᱼᱚᱱᱟ ᱡᱷᱟᱨ ᱦᱟᱺᱰᱤ ᱥᱮ ᱥᱟᱹᱨᱤ ᱥᱟᱱᱛᱟᱲᱟᱜ ᱥᱟᱹᱨᱤ ᱫᱷᱚᱨᱚᱢ ᱱᱤᱥᱲᱟᱹᱣ ᱞᱟᱹᱜᱤᱫ ᱯᱨᱟᱱ ᱯᱚᱱᱮ ᱪᱮᱥᱴᱟ ᱟᱠᱟᱫᱟ᱾ ᱟᱨ ᱱᱚᱣᱟ ᱪᱮᱥᱴᱟ ᱥᱟᱱᱟᱢ ᱠᱚᱜᱮ ᱵᱚᱱ ᱩᱭᱦᱟᱹᱨ ᱠᱟᱜ ᱢᱟ᱾ ᱱᱚᱜᱼᱚ ᱱᱚᱰᱮ ᱟᱵᱚ ᱡᱩᱫᱤ ᱵᱟᱵᱚᱱ ᱥᱚᱛᱚᱨᱠᱚᱜᱼᱟ ᱥᱮ, ᱱᱩᱭ ᱮᱠᱮ ᱛᱚ ᱛᱟᱯᱟᱢ ᱦᱟᱺᱰᱤ, ᱢᱟᱱᱮ ᱯᱩᱨᱟᱹᱯᱩᱨᱤ ᱥᱟᱹᱨᱤ ᱫᱷᱚᱨᱚᱢ ᱫᱚᱭ ᱱᱤᱥᱲᱟᱹᱣ ᱠᱟᱫᱟ᱾ ᱟᱨᱮ ᱪᱟᱵᱟ ᱩᱛᱟᱹᱨᱟ, ᱟᱵᱚ ᱡᱩᱫᱤ ᱵᱟᱵᱚᱱ ᱥᱚᱱᱛᱚᱨᱚᱜᱼᱟ ᱥᱮ, ᱪᱟᱵᱟ ᱩᱛᱟᱹᱨᱚᱜᱼᱟ᱾ ᱟᱨᱚ ᱢᱤᱫᱴᱟᱝ ᱜᱚᱞᱯᱚ ᱢᱮᱱᱟᱜᱼᱟ, ᱱᱚᱣᱟ ᱫᱚ ᱥᱟᱹᱨᱤ ᱜᱚᱞᱯᱚ᱾ ᱤᱧ ᱱᱚᱜᱼᱚ ᱜᱚᱞᱯᱚ ᱫᱚ ᱠᱟᱹᱴᱤᱡ ᱨᱚᱝᱜᱤᱱ ᱧᱚᱜ ᱜᱚᱞᱯᱚ᱾ ᱤᱧ ᱫᱚ ᱢᱤᱫᱴᱟᱝ ᱡᱩᱣᱟᱹᱱ ᱠᱚᱲᱟ, ᱫᱟᱬᱟ ᱫᱟᱬᱟ ᱛᱮ ᱤᱧᱟᱹᱜ ᱥᱟᱹᱜᱟᱹᱭ ᱦᱟᱸᱰᱮ ᱱᱟᱰᱮ, ᱦᱟᱸᱰᱮ ᱱᱟᱰᱮ ᱨᱮᱱ ᱢᱟᱹᱭ ᱛᱟᱠᱚ ᱥᱟᱞᱟᱜ ᱦᱩᱭᱱᱟ᱾ ᱡᱚᱠᱷᱚᱱ ᱜᱮ ᱢᱤᱫ ᱡᱟᱭᱜᱟ ᱨᱮ ᱵᱟᱨᱭᱟ ᱧᱟᱢ ᱟᱠᱟᱫ ᱠᱤᱱᱟᱹ, ᱵᱟᱱᱟ ᱦᱚᱲ ᱜᱮᱠᱤᱱ ᱨᱚᱲᱟᱹᱧ ᱠᱟᱱᱟ, "ᱫᱟᱫᱟ, ᱤᱧᱟᱹᱜ ᱞᱟᱹᱰᱩ ᱡᱚᱢ ᱢᱮ, ᱫᱟᱫᱟ, ᱤᱧᱟᱹᱜ ᱞᱟᱹᱰᱩ ᱡᱚᱢ ᱢᱮ᱾" ᱟᱫᱚ ᱤᱧ ᱡᱟᱦᱟᱸᱭ ᱚᱱᱛᱚᱨ ᱯᱮᱨᱮᱡ ᱤᱧ ᱫᱩᱞᱟᱹᱲ ᱟᱭᱟ, ᱩᱱᱤ ᱫᱚ ᱞᱟᱸᱫᱟ ᱢᱟᱪᱷᱟᱧ ᱢᱮᱛᱟ ᱠᱟᱱᱟ, "ᱢᱟᱹᱭ, ᱟᱢᱟᱜ ᱞᱟᱹᱰᱩᱧ ᱡᱚᱢᱟ᱾" ᱟᱨ ᱡᱟᱦᱟᱸᱭ ᱴᱷᱤᱠ ᱵᱟᱹᱧ ᱥᱤᱵᱤᱞᱟᱭ ᱠᱟᱱᱟ, ᱩᱱᱤ ᱫᱩᱧ ᱢᱮᱛᱟᱣᱟᱭ ᱠᱟᱱᱟ, "ᱢᱟᱹᱭ, ᱟᱢᱟᱜ ᱞᱟᱹᱰᱩ ᱫᱚ ᱯᱚᱨᱮ ᱛᱤᱧ ᱡᱚᱢᱟ᱾" ᱟᱫᱚ ᱱᱚᱜᱼᱚᱭ ᱡᱮ ᱟᱣᱟᱡᱽ, ᱮᱠᱤ ᱜᱮᱭᱟ ᱟᱣᱟᱡᱽ, ᱱᱚᱜᱼᱚ ᱱᱟ ᱟᱣᱟᱡᱽ ᱨᱮᱜᱮ ᱛᱩᱞᱟᱹᱡᱚᱠᱷᱟᱭ ᱦᱩᱭᱩᱜ ᱛᱟᱵᱚᱱᱟ ᱡᱮ ᱱᱩᱭ ᱥᱟᱹᱨᱤ ᱫᱷᱚᱨᱚᱢᱮ ᱫᱩᱞᱟᱹᱲᱟᱜ ᱠᱟᱱᱟ ᱥᱮ ᱥᱟᱞᱠᱷᱟᱱ ᱫᱷᱚᱨᱢᱚ ᱫᱩᱞᱟᱹᱲᱟᱜ ᱠᱟᱱᱟ᱾ ᱡᱟᱦᱟᱸ ᱛᱤᱱᱟᱹᱜ ᱱᱩᱭᱟᱜ ᱤᱭᱩᱴᱩᱵᱽ ᱞᱚᱠᱠᱷᱚ ᱦᱩᱭ ᱟᱠᱟᱱᱟ, ᱥᱟᱹᱨᱤ ᱫᱷᱚᱨᱚᱢ ᱱᱤᱭᱮ ᱠᱟᱛᱷᱟ ᱫᱚ ᱠᱟᱹᱴᱤᱡ ᱩᱪᱪᱚ ᱥᱚᱨ ᱛᱮᱭ ᱞᱟᱹᱭ ᱟᱠᱟᱫᱟ᱾ ᱟᱨ ᱥᱟᱞᱠᱷᱟᱱ ᱫᱷᱚᱨᱢᱚᱣᱟᱜ ᱫᱚ ᱞᱟᱸᱫᱟ ᱞᱟᱸᱫᱟ ᱛᱮ ᱟᱹᱰᱤ ᱪᱮᱦᱨᱟ ᱪᱮᱨᱮᱡ ᱟᱛᱮᱭ ᱞᱟᱹᱭᱟ᱾ ᱛᱟᱦᱞᱮ ᱤᱧ ᱦᱚᱸᱛᱚ ᱤᱧᱟᱹᱜ ᱡᱤᱭᱚᱱ ᱠᱟᱹᱦᱱᱤ ᱤᱧ ᱦᱚᱸᱛᱚ ᱩᱯᱚᱞᱚᱵᱽᱫᱷᱤ ᱞᱟᱜᱟᱣ ᱤᱧᱟᱹ, ᱛᱚᱵᱮ ᱨᱮᱥᱮ ᱱᱚᱣᱟ ᱫᱷᱩᱲᱤ ᱫᱷᱟᱹᱨᱛᱤ ᱨᱤᱧ ᱵᱟᱧᱪᱟᱣ ᱫᱟᱲᱮᱭᱟᱜᱼᱟ᱾ ᱤᱧ ᱡᱩᱫᱤ ᱱᱤᱭᱟᱹ ᱡᱤᱱᱤᱥ ᱵᱟᱹᱧ ᱩᱯᱚᱞᱚᱵᱽᱫᱷᱤᱭᱟ, ᱤᱧ ᱫᱚ ᱪᱤᱠᱟᱹ ᱞᱮᱠᱟᱛᱤᱧ ᱵᱟᱧᱪᱟᱜᱼᱟ? ᱨᱟᱢᱞᱟᱞ ᱵᱟᱹᱵᱩ, ᱱᱚᱣᱟ ᱠᱚᱫᱚ ᱠᱷᱩᱵᱮᱭ ᱫᱩᱠᱠᱷᱚᱡᱚᱱᱚᱠ, ᱢᱚᱨᱢᱟᱱᱛᱤᱠ᱾ ᱥᱟᱹᱨᱤ ᱫᱷᱚᱨᱚᱢ ᱨᱮᱱ ᱥᱟᱹᱨᱤ ᱥᱟᱱᱛᱟᱲ ᱠᱚ ᱪᱟᱵᱟ ᱩᱛᱟᱹᱨᱚᱜᱼᱟ ᱱᱚᱝᱠᱟ᱾ ᱟᱢᱟᱜ ᱠᱟᱛᱷᱟ ᱡᱚᱠᱷᱚᱱ ᱠᱚ ᱥᱟᱦᱟᱣ ᱞᱟᱦᱟᱭᱟ ᱥᱮ, ᱮᱠᱫᱚᱢ ᱠᱚ ᱪᱟᱵᱟ ᱩᱛᱟᱹᱨᱚᱜᱼᱟ᱾ ᱚᱛᱚᱭᱮᱵ ᱥᱟᱦᱟᱣ ᱞᱮᱠᱟ ᱨᱮᱱᱟᱜ ᱫᱟᱲᱮ ᱫᱚ ᱪᱟᱵᱟᱣ ᱟᱠᱟᱱ ᱛᱟᱞᱮᱭᱟ᱾ ᱱᱚᱣᱟ ᱨᱮᱱᱟᱜ ᱯᱨᱚᱛᱤᱵᱟᱫ ᱫᱚ ᱯᱟᱭ ᱴᱩ ᱯᱟᱭ ᱞᱮ ᱮᱢᱟ᱾ ᱟᱨ ᱟᱢᱮᱢ ᱢᱚᱱᱮᱭᱟ ᱟᱢᱟᱜ ᱤᱭᱩᱴᱩᱵᱽ ᱞᱮ ᱧᱮᱞ ᱮᱫᱟ, ᱟᱢ ᱞᱮ ᱠᱩᱥᱤᱭᱟᱢᱟ, ᱤᱧ ᱫᱚ ᱚᱱᱛᱚᱛᱚ ᱡᱟᱦᱟᱸᱧ ᱵᱩᱡᱽ ᱛᱤᱭᱳᱜ ᱠᱟᱫᱟ, ᱟᱫᱚ ᱵᱟᱹᱧ ᱠᱩᱥᱤᱭᱟᱛᱟᱢᱟ᱾ ᱟᱢᱟᱜ ᱤᱭᱩᱴᱩᱵᱽ ᱤᱧ ᱧᱮᱞᱟ, ᱵᱷᱤᱰᱤᱭᱳᱧ ᱧᱮᱞᱟ, ᱤᱧ ᱫᱚ ᱛᱤᱥ ᱦᱚᱸ ᱜᱮ ᱵᱟᱹᱧ ᱠᱩᱥᱤᱭᱟᱜᱼᱟ᱾ ᱠᱟᱨᱚᱱ ᱢᱤᱫ ᱠᱟᱛᱷᱟ ᱛᱮᱜᱮ ᱟᱞᱮᱭᱟᱜ ᱥᱟᱹᱨᱤ ᱫᱷᱚᱨᱚᱢ ᱮᱠᱫᱚᱢ ᱪᱮᱫ ᱛᱟᱱᱟᱜ ᱞᱮᱠᱟ ᱨᱚᱰᱚᱡ ᱨᱚᱰᱚᱡ ᱪᱷᱤᱛᱟᱹ ᱠᱟᱜ ᱛᱟᱞᱮᱭᱟ᱾ ᱟᱪᱪᱷᱟ, ᱴᱷᱤᱠ ᱜᱮᱭᱟ, ᱛᱮᱦᱮᱧ ᱫᱚ ᱱᱤᱝᱠᱟᱹ ᱜᱤᱧ ᱞᱟᱹᱭ ᱛᱟᱵᱚᱱᱟ᱾ ᱢᱟ, ᱥᱟᱹᱨᱤ ᱫᱷᱚᱨᱚᱢ, ᱥᱟᱹᱨᱤ ᱫᱩᱞᱟᱹᱲᱤᱭᱟᱹ ᱠᱚ, ᱡᱚᱦᱟᱨ᱾ ᱴᱤᱠᱟᱨᱟᱢ ᱵᱟᱹᱵᱩ, ᱢᱟᱱᱚᱛᱟᱱ ᱴᱤᱠᱟᱨᱟᱢ ᱵᱟᱹᱵᱩ, ᱟᱹᱰᱤ ᱱᱟᱯᱟᱭ ᱠᱟᱛᱷᱟᱭ ᱞᱟᱹᱭ ᱠᱮᱫ ᱛᱟᱵᱚᱱᱟ᱾ ᱛᱚ ᱥᱟᱹᱨᱤ ᱜᱮᱛᱚ, ᱵᱟᱝᱞᱟᱛᱮ ᱢᱤᱫᱴᱟᱝ ᱠᱟᱛᱷᱟ ᱠᱚ ᱢᱮᱱᱟ, "ᱚᱛᱤ ᱫᱚᱨᱯᱮ ᱦᱚᱛᱚ ᱞᱚᱝᱠᱟ", ᱢᱟᱱᱮ ᱫᱚᱨᱯᱚ ᱩᱫᱩᱜ ᱞᱮᱠᱷᱟᱱ ᱟᱹᱠᱤᱱ ᱠᱤᱱ ᱢᱚᱱᱮᱭᱮᱫᱟ ᱦᱚᱭᱛᱚ ᱟᱞᱟᱝ ᱫᱚ ᱢᱤᱫᱴᱟᱝ ᱵᱤᱥᱟᱞ ᱡᱟᱭᱜᱟ ᱨᱮᱞᱟᱝ ᱥᱮᱴᱮᱨ ᱠᱟᱱᱟ᱾ ᱚᱱᱟ ᱛᱮᱠᱤᱱ ᱢᱮᱛᱟᱭ ᱠᱟᱱᱟ, ᱪᱩᱱᱩ ᱯᱩᱴᱷᱤ ᱤᱭᱟᱹ ᱠᱤᱱ ᱢᱮᱛᱟᱭ ᱠᱟᱱᱟ ᱡᱮ ᱱᱩᱭ ᱢᱚᱱᱳᱡᱽ ᱞᱮᱠᱟᱱᱟᱜ ᱤᱭᱩᱴᱤᱭᱩᱵ ᱫᱚ ᱟᱹᱞᱤᱧ ᱫᱚ ᱵᱟᱹᱞᱤᱧ ᱵᱩᱡᱷᱟᱹᱣ ᱠᱟᱱ ᱛᱟᱦᱮᱸᱫ ᱥᱮ ᱵᱟᱹᱞᱤᱧ ᱤᱭᱟᱹᱣ ᱠᱟᱱ ᱛᱟᱦᱮᱸᱫ, ᱚᱱᱟᱛᱮ ᱩᱱᱤ ᱨᱮᱱᱟᱜ ᱩᱱᱤ ᱥᱚᱸᱜᱮ ᱨᱚᱲ ᱨᱮᱱᱟᱜ ᱤᱭᱟᱹ ᱫᱚ ᱵᱟᱝ, ᱢᱟᱱᱮ ᱚᱨᱛᱷᱟᱛ ᱪᱩᱱᱩ ᱯᱩᱴᱷᱤ ᱡᱟᱦᱟᱸ ᱠᱚ ᱢᱮᱱᱮᱫ ᱵᱟᱝᱞᱟᱛᱮ᱾ ᱩᱯᱤ ᱥᱟᱶᱛᱮ ᱠᱤᱱ ᱛᱩᱞᱩᱡ ᱟᱠᱟᱫᱮᱭᱟ, ᱩᱯᱤ ᱥᱟᱶᱛᱮ᱾ ᱟᱫᱚ ᱱᱩᱠᱤᱱ ᱡᱩᱫᱤ ᱪᱩᱱᱩ ᱯᱩᱴᱷᱤ ᱦᱩᱭᱩᱜᱼᱟᱭ ᱢᱚᱱᱳᱡᱽ ᱵᱟᱹᱵᱩ, ᱟᱵᱮᱱ ᱫᱚ ᱨᱟᱜᱷᱚᱵ ᱵᱳᱣᱟᱞ ᱠᱟᱱᱟ ᱵᱮᱱ᱾ ᱨᱟᱜᱷᱚᱵ ᱵᱳᱣᱟᱞ ᱨᱮᱱ ᱦᱚᱸ ᱵᱟᱯ ᱢᱮᱱᱟᱜ ᱠᱚᱣᱟ, ᱡᱟᱦᱟᱸᱭ ᱫᱚ ᱨᱟᱜᱷᱚᱵ ᱵᱳᱣᱟᱞ ᱠᱚ ᱡᱚᱢ ᱦᱚᱪᱚᱜᱼᱟ᱾ ᱛᱚ ᱡᱟᱭᱦᱳᱠ, ᱢᱟᱹᱱᱢᱤ ᱢᱟᱛᱨᱚᱭ ᱮᱛᱚᱢ ᱠᱚᱭᱮ ᱦᱩᱭᱩᱜᱼᱟ᱾ ᱟᱫᱚ ᱱᱚᱜᱼᱚ ᱱᱟ ᱠᱚ ᱮᱛᱚᱢ ᱠᱚᱭᱮ ᱟᱞᱮ ᱠᱟᱹᱴᱩᱵ ᱩᱫᱩᱜ ᱠᱟᱛᱮ ᱞᱮ ᱞᱟᱹᱭ ᱟᱵᱮᱱ ᱠᱟᱱᱟ᱾ ᱛᱟᱭᱚᱢ ᱫᱟᱨᱟᱢ ᱱᱚᱣᱟ ᱠᱚ ᱮᱛᱚᱢ ᱠᱚᱭᱮ, ᱛᱟᱭᱚᱢ ᱫᱟᱨᱟᱢ ᱡᱚᱠᱷᱚᱱ ᱵᱷᱤᱰᱤᱭᱳ ᱵᱮᱱ ᱵᱮᱱᱟᱣᱟ, ᱟᱵᱮᱱ ᱚᱱᱟ ᱠᱚ ᱮᱛᱚᱢ ᱠᱚᱭᱮ ᱠᱟᱹᱴᱤᱡ ᱵᱮᱱ ᱛᱩᱞᱟᱹ ᱡᱚᱠᱷᱟ ᱠᱟᱛᱮ ᱵᱷᱤᱰᱤᱭᱳ ᱵᱮᱱ ᱵᱮᱱᱟᱣᱟ᱾ ᱡᱟᱭᱦᱳᱠ, ᱱᱤᱛᱚᱜ ᱫᱚ ᱟᱵᱚ ᱛᱟᱞᱟᱨᱮ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱚᱠᱛᱚ ᱨᱮᱱᱟᱜ ᱤᱧᱟᱹᱜ ᱫᱚ ᱦᱟᱸᱜ ᱱᱚᱣᱟ ᱤᱫᱤ ᱠᱟᱛᱮ ᱦᱟᱸᱜ ᱵᱷᱤᱰᱤᱭᱳ ᱠᱚᱦᱚᱸ ᱤᱧ ᱧᱮᱞ ᱠᱮᱫ ᱜᱮᱭᱟ, ᱦᱮᱸ ᱥᱮ᱾ ᱟᱨ ᱪᱮᱫ ᱞᱮᱠᱟᱧ ᱞᱟᱹᱭ ᱢᱟ, ᱥᱟᱹᱨᱤ ᱠᱟᱛᱷᱟ ᱞᱟᱹᱭ ᱞᱮᱠᱷᱟᱱ ᱫᱚ ᱱᱚᱣᱟ ᱠᱟᱱᱟ, ᱢᱤᱫᱴᱤᱡ ᱤᱭᱩᱴᱩᱵᱽ ᱪᱮᱱᱮᱞ ᱫᱚ ᱡᱟᱭᱦᱳᱠ, ᱦᱩᱰᱤᱧ ᱦᱩᱭᱩᱜ, ᱢᱟᱨᱟᱝ ᱦᱩᱭᱩᱜ, ᱱᱚᱣᱟ ᱫᱚ ᱡᱮ ᱫᱚᱢᱮ ᱥᱟᱵᱥᱠᱨᱟᱭᱵᱟᱨ ᱠᱚ ᱛᱟᱦᱮᱱ ᱛᱟᱢᱟ, ᱫᱚᱢᱮ ᱦᱚᱲ ᱠᱚ ᱯᱷᱚᱞᱳ ᱢᱮᱭᱟ, ᱟᱹᱰᱤ ᱢᱟᱨᱟᱝ ᱤᱭᱩᱴᱩᱵᱽ ᱪᱮᱱᱮᱞ ᱠᱟᱱᱟ, ᱱᱚᱣᱟ ᱫᱚ ᱵᱟᱝ ᱠᱟᱱᱟ᱾ ᱟᱢ ᱪᱮᱫ ᱞᱟᱭᱤᱱ ᱨᱮᱢ ᱠᱟᱹᱢᱤ ᱠᱟᱱᱟ, ᱟᱢᱟᱜ ᱩᱫᱽᱫᱮᱥᱥᱚ ᱪᱮᱫ ᱠᱟᱱᱟ, ᱟᱨ ᱟᱢᱟᱜ, ᱪᱮᱫ ᱞᱮᱠᱟᱧ ᱢᱮᱱᱟ, ᱟᱢᱟᱜ ᱡᱟᱦᱟᱸ ᱩᱫᱽᱫᱮᱥᱥᱚ ᱟᱢᱟᱜ ᱪᱮᱫ ᱠᱟᱱ ᱛᱟᱢᱟ, ᱦᱮᱸᱥᱮ? ᱱᱚᱜᱼᱚ ᱱᱟ ᱦᱩᱭᱩᱜ ᱠᱟᱱᱟ ᱢᱟᱨᱟᱝ ᱠᱟᱛᱷᱟ᱾ ᱛᱚ ᱱᱚᱰᱮ ᱞᱮᱠᱟ ᱡᱟᱦᱟᱸ ᱞᱮᱠᱟ ᱧᱮᱞᱚᱜ ᱠᱟᱱᱟ, ᱱᱩᱠᱤᱱ ᱡᱟᱦᱟᱸ ᱞᱮᱠᱟ ᱵᱷᱤᱰᱤᱭᱳ ᱠᱤᱱ ᱵᱮᱱᱟᱣ ᱟᱠᱟᱫᱼᱟ, ᱢᱤᱫ ᱠᱟᱛᱷᱟ ᱨᱮ ᱢᱮᱱ ᱠᱟᱜᱼᱟ, ᱢᱚᱱᱳᱡᱟᱜ ᱡᱟᱦᱟᱸ ᱵᱷᱤᱰᱤᱭᱳ ᱢᱟᱲᱟᱝ ᱛᱟᱦᱮᱸ ᱠᱟᱱᱟ, ᱨᱟᱢᱞᱟᱞᱟᱜ ᱦᱚᱸ ᱟᱨᱚ ᱢᱟᱲᱟᱝ ᱵᱷᱤᱰᱤᱭᱳ ᱢᱮᱱᱟᱜᱼᱟ, ᱱᱩᱭᱮ ᱞᱟᱹᱭ ᱞᱮᱫᱼᱟ ᱡᱮ ᱱᱚᱣᱟ ᱵᱷᱤᱰᱤᱭᱳ ᱠᱚ ᱡᱩᱫᱤ ᱰᱤᱞᱤᱴᱟ, ᱟᱢ ᱮᱠᱫᱚᱢ ᱠᱚᱱᱯᱷᱟᱨᱢ ᱰᱤᱴᱮᱞᱥ ᱨᱮ ᱦᱤᱡᱩᱜ ᱢᱮ᱾ ᱢᱟᱲᱟᱝ ᱱᱩᱭᱟᱜ ᱛᱟᱦᱮᱸ ᱠᱟᱱᱟ ᱡᱮ ᱱᱚᱣᱟ ᱵᱷᱤᱰᱤᱭᱳ ᱠᱚ ᱡᱩᱫᱤ ᱱᱩᱭ ᱤᱫᱤ ᱠᱟᱛᱮ ᱵᱷᱤᱰᱤᱭᱳ ᱵᱟᱹᱧ ᱵᱮᱱᱟᱣᱟ, ᱚᱢᱩᱠ ᱵᱟᱹᱧ ᱵᱮᱱᱟᱣᱟ, ᱱᱚᱣᱟ ᱨᱟᱢᱞᱟᱞᱟᱜ ᱱᱚᱣᱟ ᱠᱚᱦᱚᱸ ᱢᱮᱱᱟᱜ ᱛᱟᱭᱟ, ᱦᱮᱸᱥᱮ? ᱠᱤᱱᱛᱩ ᱚᱱᱟ ᱠᱚ ᱵᱟᱫ ᱠᱟᱛᱮ ᱛᱮᱦᱮᱧ ᱯᱚᱨᱮᱛᱮ ᱜᱷᱩᱨᱮᱛᱮ ᱡᱚᱠᱷᱚᱱ ᱟᱨᱚ ᱱᱩᱠᱤᱱ ᱵᱷᱤᱰᱤᱭᱳ ᱠᱤᱱ ᱵᱮᱱᱟᱣᱮᱫᱼᱟ, ᱢᱟᱱᱮ ᱤᱱᱟᱹᱜ ᱫᱤᱱ ᱯᱚᱨ ᱛᱮᱦᱮᱧ, ᱚᱱᱟ ᱫᱚ ᱱᱤᱛ ᱫᱚ ᱵᱟᱝ, ᱯᱨᱟᱭ 1-1.5 ᱢᱟᱥ ᱜᱟᱱ ᱪᱟᱞᱟᱣ ᱟᱠᱟᱱ ᱛᱟᱦᱮᱱᱟ, ᱡᱟᱦᱟᱸ ᱫᱚ ᱦᱟᱺᱰᱤ ᱪᱚᱰᱚᱨ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱ ᱛᱟᱦᱮᱱᱟ, ᱚᱱᱟ ᱠᱷᱚᱱ ᱢᱟᱲᱟᱝ ᱨᱮᱱᱟᱜ ᱵᱮᱯᱟᱨ ᱛᱟᱦᱮᱸ ᱠᱟᱱᱟ ᱱᱚᱣᱟ ᱫᱚ, ᱦᱮᱸᱥᱮ? ᱚᱱᱟ ᱯᱚᱨᱮ ᱡᱚᱠᱷᱚᱱ ᱱᱚᱣᱟ ᱵᱷᱤᱰᱤᱭᱳ ᱠᱤᱱ ᱵᱮᱱᱟᱣᱟ, ᱛᱟᱦᱚᱞᱮ ᱩᱱᱠᱤᱱᱟᱜ ᱩᱫᱽᱫᱮᱥᱥᱚ ᱫᱚ ᱱᱤᱥᱪᱳᱭ ᱱᱚᱰᱮ ᱫᱚ ᱟᱞᱟᱫᱟ, ᱤᱧᱟᱹᱜ ᱩᱭᱦᱟᱹᱨ ᱨᱮ ᱞᱟᱹᱭᱮᱜᱼᱟ, ᱱᱤᱥᱪᱳᱭ ᱩᱱᱠᱤᱱᱟᱜ ᱫᱚ ᱟᱞᱟᱫᱟ ᱩᱭᱦᱟᱹᱨ ᱵᱷᱟᱵᱽᱱᱟ ᱵᱮᱯᱟᱨ ᱢᱮᱱᱟᱜᱼᱟ᱾ ᱠᱟᱨᱚᱱ ᱡᱮᱦᱮᱛᱩ ᱢᱚᱱᱳᱡᱽ ᱫᱚ ᱨᱮᱜᱩᱞᱟᱨ ᱵᱷᱤᱰᱤᱭᱳᱭ ᱵᱮᱱᱟᱣᱟ, ᱥᱟᱹᱨᱤ ᱫᱷᱚᱨᱚᱢ ᱥᱟᱯᱳᱨᱴ ᱨᱮ ᱱᱚᱣᱟ ᱵᱷᱤᱰᱤᱭᱳᱭ ᱵᱮᱱᱟᱣ ᱤᱫᱤᱭᱮᱫᱼᱟᱭ, ᱚᱱᱟ ᱠᱷᱟᱹᱛᱤᱨ ᱛᱮ ᱱᱩᱠᱤᱱ ᱫᱚ ᱱᱚᱣᱟ ᱠᱤᱱ ᱴᱟᱨᱜᱮᱴ ᱟᱠᱟᱫᱼᱟ ᱡᱮ ᱱᱩᱭ ᱛᱟᱦᱚᱞᱮ ᱨᱮᱜᱩᱞᱟᱨ ᱵᱷᱤᱰᱤᱭᱳᱭ ᱵᱮᱱᱟᱣᱟ, ᱱᱩᱭ ᱡᱟᱦᱟᱸ ᱞᱮᱠᱟ ᱠᱟᱛᱮ ᱛᱟᱦᱚᱞᱮ ᱱᱩᱭ ᱮᱴᱮᱠ ᱮ ᱦᱩᱭᱩᱜᱼᱟ᱾ ᱟᱨ ᱩᱱᱠᱩᱣᱟᱜ ᱡᱩᱢ ᱢᱤᱴᱤᱝ ᱠᱚᱨᱮ ᱡᱟᱦᱟᱸ ᱞᱮᱠᱟ ᱵᱚᱱ ᱟᱸᱡᱚᱢ ᱠᱟᱫᱟ, ᱢᱚᱱᱳᱡᱽ ᱦᱚᱸ ᱱᱚᱣᱟ ᱫᱚ ᱴᱷᱤᱠ ᱵᱷᱤᱰᱤᱭᱳ ᱜᱮ ᱵᱮᱱᱟᱣ ᱠᱟᱜᱼᱟ᱾ ᱢᱟᱱᱮ ᱡᱩᱢ ᱨᱮ ᱟᱢᱟᱜ ᱡᱟᱦᱟᱸ ᱞᱮᱠᱟ ᱠᱟᱛᱷᱟ ᱨᱟᱠᱟᱵᱼᱟ, ᱱᱚᱣᱟ ᱛᱚ ᱟᱡ ᱛᱚ ᱵᱟᱭ ᱚᱥᱤᱠᱟᱹᱨ ᱫᱟᱲᱮᱭᱟᱜᱼᱟ ᱡᱮ ᱱᱚᱣᱟ ᱫᱚ ᱤᱧᱟᱹᱜ ᱠᱟᱛᱷᱟ ᱵᱟᱝ ᱨᱟᱠᱟᱵ ᱟᱠᱟᱱᱟ, ᱥᱮ ᱤᱧᱟᱹᱜ ᱪᱮᱱᱮᱞ ᱤᱫᱤ ᱠᱟᱛᱮ ᱠᱟᱛᱷᱟ ᱵᱟᱝ ᱨᱟᱠᱟᱵ ᱟᱠᱟᱱᱟ᱾ ᱱᱚᱣᱟ ᱟᱢᱟᱜ ᱤᱫᱤ ᱠᱟᱛᱮ ᱱᱚᱣᱟ ᱚᱱᱟ ᱪᱮᱱᱮᱞ ᱨᱮ ᱟᱢᱟᱜ ᱠᱟᱛᱷᱟ ᱨᱟᱠᱟᱵᱼᱟ ᱪᱤᱠᱟᱹᱛᱮ? ᱡᱩᱫᱤ ᱟᱢ ᱡᱩᱫᱤ ᱱᱤᱨᱚᱯᱮᱠᱠᱷᱚᱢ ᱛᱟᱦᱮᱸ ᱠᱚᱜᱼᱟ, ᱛᱚᱵᱮ ᱟᱢᱟᱜ ᱪᱮᱱᱮᱞ ᱨᱮᱱᱟᱜ ᱚᱸᱰᱮ ᱧᱩᱛᱩᱢ ᱨᱟᱠᱟᱵᱼᱟ ᱪᱤᱠᱟᱹᱛᱮ? ᱱᱚᱣᱟ ᱢᱤᱫᱴᱤᱡ ᱵᱮᱯᱟᱨ ᱠᱟᱱᱟ᱾ ᱟᱹᱠᱤᱱ ᱫᱚ ᱦᱚᱭᱛᱳ ᱟᱹᱠᱤᱱ ᱞᱮᱠᱟᱛᱮ ᱟᱹᱰᱤ ᱨᱚᱠᱚᱢ ᱵᱷᱤᱰᱤᱭᱳ ᱠᱤᱱ ᱵᱮᱱᱟᱣ ᱫᱟᱲᱮᱭᱟᱜᱼᱟ, ᱵᱟᱝ ᱠᱟᱛᱷᱟ ᱫᱚ ᱵᱟᱝ ᱠᱟᱱᱟ᱾ ᱛᱚ ᱠᱟᱛᱷᱟ ᱦᱩᱭᱩᱜ ᱠᱟᱱᱟ ᱱᱚᱜᱼᱚ ᱱᱚᱝᱠᱟ, ᱫᱤᱞᱤᱯ ᱫᱟ, ᱡᱮ ᱟᱹᱠᱤᱱᱟᱜ, ᱱᱩᱠᱤᱱ ᱫᱚ ᱪᱮᱫ ᱞᱮᱠᱟᱱ ᱢᱟᱠᱟ, ᱟᱹᱠᱤᱱᱟᱜ ᱩᱭᱦᱟᱹᱨ ᱨᱮ ᱱᱚᱣᱟ ᱠᱤᱱ ᱞᱟᱹᱭᱟ ᱡᱮ ᱦᱚᱭᱛᱳ ᱢᱟᱲᱟᱝ ᱤᱭᱩᱴᱩᱵᱟᱨ ᱠᱟᱱᱟ ᱞᱟᱝ, ᱢᱟᱲᱟᱝ ᱢᱟᱨᱟᱝ ᱵᱮᱯᱟᱨ ᱢᱮᱱᱟᱜ ᱛᱟᱞᱟᱝᱟ, ᱟᱞᱟᱝᱟᱜ ᱥᱟᱯᱳᱨᱴ ᱨᱮ ᱦᱚᱲ ᱢᱮᱱᱟᱜ ᱠᱚᱣᱟ, ᱦᱩᱭ ᱫᱟᱲᱮᱭᱟᱜᱼᱟ᱾ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱵᱚ ᱫᱚ ᱦᱚᱲ ᱥᱟᱯᱳᱨᱴ ᱨᱮᱱᱟᱜ ᱫᱚᱨᱠᱟᱨ ᱵᱟᱝ ᱠᱟᱱᱟ, ᱦᱚᱲ ᱥᱟᱹᱨᱤᱭᱟᱜ ᱩᱨᱩᱢ ᱦᱚᱪᱚᱭᱮᱢ᱾ ᱟᱵᱚᱣᱟᱜ ᱩᱫᱽᱫᱮᱥᱥᱚ ᱫᱚ ᱦᱚᱲ ᱚᱠᱚᱭ, ᱪᱮᱫ ᱞᱮᱠᱟᱧ ᱢᱮᱱᱟ, ᱵᱮᱥ ᱠᱟᱹᱢᱤ ᱨᱮᱫᱚ ᱟᱹᱰᱤ ᱦᱚᱲ ᱜᱮ ᱡᱟᱦᱟᱸᱭ ᱠᱚ ᱵᱟᱝ ᱠᱩᱥᱤᱭᱟᱜᱼᱟ, ᱩᱱᱠᱩ ᱫᱚ ᱵᱟᱝ ᱦᱚᱸᱠᱚ ᱥᱟᱯᱳᱨᱴ ᱢᱮᱭᱟ᱾ ᱱᱚᱣᱟ ᱫᱚ ᱢᱟᱱᱮ ᱟᱫᱚ ᱚᱠᱚᱭ ᱥᱟᱯᱳᱨᱴ ᱠᱮᱫ ᱢᱮᱭᱟ, ᱚᱠᱚᱭ ᱵᱟᱭ ᱥᱟᱯᱳᱨᱴ ᱠᱮᱫ ᱢᱮᱭᱟ, ᱚᱱᱟ ᱫᱚ ᱵᱟᱝ᱾ ᱠᱤᱱᱛᱩ ᱟᱢ ᱱᱟᱡᱽᱡᱚ ᱡᱮ ᱱᱚᱣᱟ ᱥᱟᱹᱨᱤᱭᱟᱜ ᱠᱟᱱᱟ, ᱦᱚᱲ ᱩᱱᱤ ᱥᱚᱸᱜᱮ ᱩᱯᱨᱩᱢ ᱦᱚᱪᱚᱭᱮᱢ᱾ ᱱᱚᱣᱟ ᱥᱚᱸᱜᱮ ᱛᱤᱱᱟᱹᱜ ᱜᱟᱱ ᱚᱠᱚᱭ ᱥᱟᱯᱳᱨᱴ ᱢᱮᱭᱟ, ᱵᱟᱭ ᱥᱟᱯᱳᱨᱴ ᱢᱮᱭᱟ, ᱱᱚᱣᱟ ᱥᱚᱸᱜᱮ ᱫᱚ ᱟᱢ ᱫᱚ ᱧᱮᱧᱮᱞ ᱫᱚ ᱟᱞᱚᱢ ᱪᱟᱞᱟᱜᱼᱟ᱾ ᱟᱨ ᱱᱚᱜᱼᱚ ᱱᱚᱣᱟ ᱠᱚ ᱤᱫᱤ ᱠᱟᱛᱮ ᱜᱮ ᱱᱩᱠᱤᱱᱟᱜ ᱦᱚᱸ ᱪᱮᱫ ᱞᱮᱠᱟᱧ ᱢᱮᱱᱟ, ᱯᱚᱨᱮ ᱯᱚᱨᱮ ᱛᱮᱫᱚ ᱱᱤᱛᱚᱜ ᱠᱤᱱ ᱵᱩᱡᱽ ᱫᱟᱲᱮᱭᱟᱜ ᱠᱟᱱᱟ, ᱦᱚᱭᱛᱳ ᱟᱹᱞᱤᱧᱟᱜ ᱦᱟᱸᱜ ᱢᱩᱠᱷᱚᱥᱴᱟ ᱦᱟᱸᱜ ᱠᱷᱩᱞᱟᱹᱣ ᱤᱫᱤᱜᱼᱟ᱾ ᱡᱟᱹᱱᱤᱡ ᱠᱷᱟᱱ ᱫᱚ ᱤᱧᱟᱹᱜ ᱫᱚ ᱱᱚᱣᱟ ᱜᱤᱧ ᱢᱮᱱᱟ, ᱦᱚᱭᱛᱳ ᱩᱱᱠᱤᱱ ᱟᱹᱠᱤᱱ ᱵᱟᱹᱭ ᱵᱟᱹᱭ ᱛᱮᱠᱤᱱ ᱵᱩᱡᱽ ᱫᱟᱲᱮᱭᱟᱜ ᱠᱟᱱᱟ ᱡᱮ ᱟᱹᱞᱤᱧᱟᱜ ᱢᱩᱠᱷᱚᱥ ᱠᱷᱩᱞᱟᱹᱜᱼᱟ, ᱥᱮ ᱚᱱᱟ ᱵᱚᱛᱚᱨ ᱢᱮᱱᱟᱜ ᱛᱟᱹᱠᱤᱱᱟ᱾ ᱚᱱᱟ ᱦᱚᱛᱮᱡ ᱛᱮ ᱟᱨ ᱡᱟᱦᱟᱸ ᱡᱟᱦᱟᱸ ᱡᱟᱭᱜᱟ ᱠᱷᱚᱱ ᱱᱚᱣᱟ ᱠᱟᱛᱷᱟ ᱠᱚ ᱨᱟᱠᱟᱵ ᱠᱟᱱᱟ, ᱦᱚᱭᱛᱳ ᱩᱱᱠᱩ ᱠᱚᱜᱮ ᱫᱟᱵᱟᱣ ᱨᱮᱱᱟᱜ ᱱᱚᱣᱟ ᱢᱤᱫᱴᱤᱡ ᱟᱹᱠᱤᱱᱟᱜ ᱠᱩᱨᱩᱢᱩᱴᱩ ᱠᱟᱱᱟ ᱡᱮ ᱟᱹᱞᱤᱧ ᱠᱷᱤᱞᱟᱯ ᱨᱮ ᱡᱮᱢᱚᱱ ᱚᱠᱚᱭ ᱦᱚᱸ ᱠᱟᱛᱷᱟ ᱟᱞᱚ ᱠᱚ ᱨᱚᱲ ᱫᱟᱲᱮᱭᱟᱜ ᱢᱟ᱾ ᱛᱚ ᱤᱧᱟᱹᱜ ᱩᱫᱽᱫᱮᱥ ᱫᱚ ᱱᱚᱣᱟ ᱜᱮ, ᱡᱟᱭᱦᱳᱠ, ᱚᱱᱟ ᱫᱚ ᱦᱟᱸᱜ ᱩᱱᱠᱤᱱᱟᱜ ᱫᱚ ᱛᱟᱦᱮᱱ ᱜᱮᱭᱟ, ᱮᱱᱛᱮ ᱨᱮᱦᱚᱸ ᱟᱵᱚ ᱫᱚ ᱨᱚᱲ ᱫᱚ ᱦᱟᱸᱜ ᱵᱚᱱ ᱨᱚᱲ ᱜᱮᱭᱟ, ᱥᱮ ᱠᱟᱛᱷᱟ ᱦᱚᱸ ᱨᱟᱠᱟᱵ ᱜᱮᱭᱟ᱾ ᱟᱨ ᱟᱹᱠᱤᱱ ᱡᱟᱦᱟᱸ ᱠᱤᱱ ᱞᱟᱹᱭᱫᱟ ᱮᱵᱷᱤᱰᱮᱱᱥ ᱨᱮᱱᱟᱜ ᱠᱟᱛᱷᱟ, ᱚᱱᱠᱟᱱᱟᱜ ᱫᱚ ᱟᱹᱰᱤ ᱜᱟᱱ ᱦᱟᱸᱜ ᱮᱵᱷᱤᱰᱮᱱᱥ ᱢᱮᱱᱟᱜᱼᱟ᱾ ᱨᱟᱢᱞᱟᱞ ᱡᱟᱦᱟᱸ ᱞᱮᱠᱟᱭ ᱞᱟᱹᱭᱮᱫ ᱠᱟᱱ ᱛᱟᱦᱮᱱᱟ ᱡᱮ ᱤᱧ ᱫᱚ ᱵᱤᱱᱟᱹ ᱮᱵᱷᱤᱰᱮᱱᱥ ᱥᱟᱞᱟᱜ ᱠᱟᱛᱷᱟ ᱜᱮ ᱵᱟᱹᱧ ᱨᱚᱲᱟ, ᱚᱱᱠᱟᱱᱟᱜ ᱦᱟᱸᱜ ᱵᱚᱦᱩᱛ ᱠᱤᱪᱷᱩ ᱢᱮᱱᱟᱜᱼᱟ᱾ ᱟᱞᱮ ᱱᱚᱰᱮ ᱥᱟᱹᱨᱤ ᱥᱟᱨᱱᱟ ᱨᱮᱱᱟᱜ ᱵᱟᱯᱞᱟ ᱨᱮᱱᱟᱜ ᱠᱤᱪᱷᱩ ᱠᱤᱪᱷᱩ ᱡᱤᱱᱤᱥ ᱢᱮᱱᱟᱜᱼᱟ, ᱡᱟᱦᱟᱸ ᱫᱚ ᱨᱟᱢᱞᱟᱞ ᱵᱤᱱᱟᱹ ᱮᱵᱷᱤᱰᱮᱱᱥ ᱛᱮ ᱢᱤᱫ ᱦᱚᱲᱮ ᱫᱳᱥ ᱞᱮᱫᱮᱭᱟ, ᱡᱟᱦᱟᱸᱭ ᱫᱚ ᱵᱚᱦᱩᱛ ᱴᱟᱠᱟᱭ ᱦᱟᱛᱟᱣ ᱠᱟᱫᱟ, ᱚᱢᱩᱠ ᱴᱟᱠᱟᱭ ᱦᱟᱛᱟᱣ ᱠᱟᱫᱟ, ᱱᱚᱝᱠᱟᱣ ᱠᱟᱫᱟᱭ, ᱱᱚᱝᱠᱟᱱᱟᱜ ᱦᱟᱸᱜ, ᱚᱱᱟ ᱠᱚᱦᱚᱸ ᱵᱷᱤᱰᱤᱭᱳ ᱦᱟᱸᱜ ᱢᱟᱲᱟᱝ ᱴᱷᱮᱡ ᱢᱮᱱᱟᱜ ᱜᱮᱭᱟ, ᱡᱟᱦᱟᱸ ᱱᱤᱛ ᱦᱚᱸ ᱟᱹᱣᱨᱤ ᱰᱤᱞᱤᱴᱟ᱾ ᱡᱟᱦᱟᱸ ᱫᱚ ᱵᱟᱸᱫᱣᱟᱱ ᱨᱮᱱᱟᱜ ᱡᱟᱦᱟᱸ ᱥᱟᱹᱨᱤ ᱥᱟᱨᱱᱟ ᱵᱟᱯᱞᱟ ᱨᱮᱱᱟᱜ ᱡᱟᱦᱟᱸ ᱚᱱᱟ ᱠᱚ ᱵᱷᱤᱰᱤᱭᱳ ᱠᱚ ᱦᱟᱸᱜ ᱠᱟᱹᱴᱤᱡ ᱧᱮᱞ ᱛᱟᱵᱚᱱ ᱯᱮ᱾ ᱩᱱᱤᱭᱟᱜ ᱦᱟᱸᱜ ᱠᱤᱪᱷᱩ ᱜᱟᱱ ᱚᱱᱟ ᱠᱚ ᱨᱚᱲ ᱠᱚ ᱢᱮᱱᱟᱜᱼᱟ ᱡᱮ ᱱᱩᱭ ᱩᱢᱩᱠ ᱴᱟᱠᱟᱭ ᱦᱟᱛᱟᱣ ᱠᱟᱫᱟ, ᱢᱟᱱᱮ ᱥᱩᱨᱡᱚᱠᱟᱱᱛᱚ ᱢᱩᱨᱢᱩ ᱚᱱᱠᱟᱭ ᱫᱳᱥ ᱠᱟᱫᱮᱭᱟ, ᱱᱤᱱᱟᱹᱜ ᱴᱟᱠᱟᱭ ᱦᱟᱛᱟᱣ ᱠᱟᱫᱟ, ᱱᱚᱣᱟ ᱨᱮᱱᱟᱜ ᱠᱳᱱᱳ ᱮᱵᱷᱤᱰᱮᱱᱥ ᱵᱟᱹᱱᱩᱜᱼᱟ᱾ ᱱᱚᱣᱟ ᱤᱫᱤ ᱠᱟᱛᱮ ᱤᱧ ᱦᱚᱸ ᱢᱟᱲᱟᱝ ᱥᱚᱜ ᱨᱤᱧ ᱜᱟᱞᱢᱟᱨᱟᱣ ᱠᱟᱫ ᱛᱟᱦᱮᱱᱟ, ᱠᱤᱱᱛᱩ ᱦᱚᱭᱛᱳ ᱟᱫᱚ ᱱᱚᱝᱠᱟ ᱛᱚ ᱦᱟᱸᱜ ᱵᱟᱝ ᱠᱟᱱᱟ ᱡᱮ ᱢᱤᱫᱴᱤᱡ ᱦᱚᱲ ᱮᱢᱱᱤ ᱛᱮ ᱦᱟᱸᱜ ᱟᱢ, ᱮᱠᱷᱚᱱ ᱧᱮᱞ ᱢᱮ, ᱢᱤᱰᱤᱭᱟ ᱫᱚ ᱱᱚᱣᱟ ᱠᱟᱱᱟ ᱥᱮ ᱟᱵᱚ ᱫᱚ ᱡᱟᱦᱟᱸ ᱠᱟᱛᱷᱟ ᱟᱢᱮᱢ ᱵᱷᱩᱞᱟ, ᱚᱱᱟ ᱠᱟᱛᱷᱟᱭ ᱥᱟᱵ ᱨᱟᱠᱟᱵᱟ᱾ ᱟᱢ ᱡᱟᱦᱟᱸ ᱨᱮᱢ ᱵᱷᱩᱞᱟ, ᱚᱱᱟ ᱠᱟᱛᱷᱟ ᱜᱮᱭ ᱥᱟᱵ ᱨᱟᱠᱟᱵᱟ᱾ ᱱᱚᱣᱟ ᱨᱮᱱᱟᱜ ᱫᱚ ᱚᱥᱩᱵᱤᱫᱷᱟ ᱵᱟᱹᱱᱩᱜᱼᱟ, ᱠᱤᱱᱛᱩ ᱚᱱᱟ ᱦᱚᱛᱮᱡ ᱛᱮ ᱢᱤᱫᱴᱤᱡ ᱦᱚᱲ ᱯᱟᱨᱥᱚᱱᱟᱞ ᱵᱟᱢ ᱮᱴᱮᱠ ᱫᱟᱲᱮᱭᱟᱭᱟ᱾ ᱛᱟᱦᱚᱞᱮ ᱟᱢ ᱫᱚ ᱪᱮᱫ ᱞᱮᱠᱟ ᱢᱤᱰᱤᱭᱟᱢ ᱦᱩᱭᱱᱟ? ᱟᱢ ᱡᱩᱫᱤ ᱢᱤᱫᱴᱤᱡ ᱦᱚᱲ ᱯᱟᱨᱥᱚᱱᱟᱞ, ᱟᱢ ᱩᱱᱤᱭᱟᱜ ᱠᱟᱛᱷᱟ ᱡᱟᱦᱟᱸ ᱠᱟᱱᱟ ᱚᱱᱟ ᱥᱟᱵ ᱨᱟᱠᱟᱵ ᱢᱮ, ᱟᱢᱟᱜ ᱯᱟᱨᱥᱚᱱᱟᱞ ᱮᱴᱮᱠ ᱫᱚ ᱪᱮᱫᱟᱜ ᱮᱢ ᱪᱟᱞᱟᱜᱼᱟ? ᱡᱩᱫᱤ ᱯᱟᱨᱥᱚᱱᱟᱞ ᱮᱴᱮᱠ ᱨᱮᱵᱚᱱ ᱪᱟᱞᱟᱜᱼᱟ, ᱛᱟᱦᱚᱞᱮ ᱟᱵᱚ ᱛᱮᱦᱮᱧ ᱛᱚ ᱵᱚᱱ ᱢᱮᱱᱟ, ᱤᱧ ᱦᱚᱸᱛᱚ ᱛᱮᱦᱮᱧ ᱠᱟᱛᱷᱟᱧ ᱨᱟᱠᱟᱵ ᱫᱟᱲᱮᱭᱟᱜᱼᱟ ᱡᱮ ᱛᱮᱦᱮᱧ ᱟᱢ ᱦᱟᱺᱰᱤ ᱨᱮᱱᱟᱜ ᱵᱮᱯᱟᱨ ᱨᱮ ᱡᱟᱦᱟᱸ ᱠᱟᱛᱷᱟᱢ ᱨᱟᱠᱟᱵ ᱞᱮᱫᱟ, ᱚᱱᱟ ᱨᱮᱱᱟᱜ ᱵᱮᱯᱟᱨ ᱨᱮ ᱟᱢ ᱛᱟᱦᱚᱞᱮ ᱪᱮᱫᱟᱜ ᱥᱚᱴᱷᱤᱠ ᱛᱮᱞᱟ ᱵᱟᱢ ᱮᱢ ᱞᱮᱫᱟ? ᱱᱚᱣᱟ ᱛᱚ ᱢᱤᱫᱴᱤᱡ ᱠᱟᱛᱷᱟ ᱠᱟᱱᱟ᱾ ᱚᱱᱟ ᱤᱧ ᱦᱚᱸ ᱚᱱᱟ ᱠᱟᱛᱷᱟᱧ ᱨᱟᱠᱟᱵ, ᱟᱢ ᱡᱟᱦᱟᱸ ᱨᱮᱢ, ᱟᱢᱮᱢ ᱢᱮᱱᱮᱫᱼᱟ ᱡᱮ ᱤᱧ ᱫᱚ ᱥᱚᱴᱷᱤᱠ ᱮᱠᱫᱚᱢ ᱱᱤᱠᱷᱩᱛ ᱤᱭᱟᱹ ᱠᱟᱛᱮ, ᱪᱚᱨᱪᱟ ᱠᱟᱛᱮ ᱤᱧ ᱨᱟᱠᱟᱵ, ᱛᱟᱦᱚᱞᱮ ᱟᱢ ᱱᱤᱠᱷᱩᱛ ᱪᱚᱨᱪᱟ ᱠᱟᱛᱮ ᱪᱮᱫᱟᱜ ᱱᱚᱣᱟ ᱠᱟᱛᱷᱟ ᱮᱱ ᱦᱤᱞᱳᱜ ᱮᱢ ᱢᱮᱱ ᱠᱮᱫᱟ? ᱠᱟᱛᱷᱟ ᱱᱚᱣᱟ ᱠᱟᱱᱟ᱾ ᱛᱚ ᱡᱟᱭᱦᱳᱠ, ᱱᱚᱣᱟ ᱤᱫᱤ ᱠᱟᱛᱮ ᱫᱚ ᱦᱟᱸᱜ ᱵᱷᱤᱰᱤᱭᱳ ᱠᱚ ᱡᱚᱛᱚ ᱵᱚᱱ ᱵᱮᱱᱟᱣᱟ᱾ ᱤᱧ ᱦᱚᱸ ᱟᱫᱚ ᱦᱟᱸᱜ ᱢᱚᱴᱟᱢᱩᱴᱤᱧ ᱯᱷᱨᱤ ᱟᱠᱟᱱᱟ᱾ ᱜᱟᱯᱟ ᱥᱮᱱ ᱠᱷᱚᱱ, ᱜᱟᱯᱟ ᱫᱚ ᱵᱟᱝ, ᱢᱮᱭᱟᱝ ᱥᱮᱱ ᱠᱷᱚᱱ ᱤᱧ ᱦᱚᱸ ᱟᱫᱚ ᱦᱟᱸᱜ ᱵᱟᱸᱠᱩᱲᱟ ᱥᱮᱫ ᱤᱧ ᱥᱮᱱᱚᱜ ᱠᱟᱱᱟ᱾ ᱟᱫᱚ ᱢᱚᱴᱟᱢᱩᱴᱤ ᱯᱩᱨᱟᱹᱯᱩᱨᱤᱧ ᱯᱷᱨᱤ ᱟᱠᱟᱱᱟ, ᱦᱮᱸᱥᱮ᱾ ᱟᱫᱚ ᱱᱚᱣᱟ ᱤᱫᱤ ᱠᱟᱛᱮ ᱦᱟᱸᱜ ᱵᱷᱤᱰᱤᱭᱳ ᱠᱚ ᱦᱟᱸᱜ ᱦᱤᱡᱩᱜᱼᱟ᱾ ᱥᱮ ᱢᱚᱱᱳᱡᱽ ᱥᱟᱯᱚᱨᱴ ᱨᱮᱫᱚ ᱤᱧ ᱫᱚ ᱯᱩᱨᱟᱹᱯᱩᱨᱤ ᱢᱤᱱᱟᱹᱧᱟ᱾ ᱥᱩᱫᱷᱩ ᱢᱚᱱᱳᱡᱽ ᱥᱟᱯᱚᱨᱴ ᱨᱮᱫᱚ ᱵᱟᱝ, ᱥᱟᱹᱨᱤ ᱫᱷᱚᱨᱚᱢ ᱤᱫᱤ ᱠᱟᱛᱮ ᱡᱚᱛᱚ ᱥᱟᱯᱚᱨᱴ ᱨᱮᱜᱮ ᱦᱟᱸᱜ ᱢᱤᱱᱟᱹᱧᱟ᱾ ᱟᱨ ᱱᱚᱣᱟ ᱤᱫᱤ ᱠᱟᱛᱮ ᱦᱟᱸᱜ ᱮᱠᱫᱚᱢ ᱟᱹᱰᱤ ᱞᱚᱜᱚᱱ ᱦᱟᱸᱜ ᱵᱷᱤᱰᱤᱭᱳ ᱠᱚ ᱦᱟᱸᱜ ᱦᱤᱡᱩᱜᱼᱟ᱾ ᱟᱨ ᱢᱟᱲᱟᱝ ᱫᱚ ᱦᱟᱸᱜ ᱠᱟᱹᱴᱤᱡ ᱫᱚ ᱚᱱᱮ ᱛᱚᱧ ᱢᱮᱱᱫᱟ, ᱯᱟᱨᱤᱵᱟᱨᱤᱠ ᱚᱥᱩᱵᱤᱫᱷᱟ ᱠᱷᱟᱹᱛᱤᱨ ᱛᱮ ᱡᱟᱭᱦᱳᱠ ᱵᱷᱤᱰᱤᱭᱳ ᱠᱚ ᱵᱟᱝ ᱦᱮᱡ ᱵᱟᱲᱟ ᱟᱠᱟᱱ ᱛᱟᱦᱮᱱᱟ, ᱠᱤᱱᱛᱩ ᱟᱹᱰᱤ ᱞᱚᱜᱚᱱ ᱦᱟᱸᱜ ᱱᱚᱣᱟ ᱠᱚ ᱦᱤᱡᱩᱜᱼᱟ᱾ ᱡᱟᱭᱦᱳᱠ, ᱱᱤᱭᱟᱹ ᱠᱚ ᱠᱟᱛᱷᱟ ᱞᱟᱹᱭ ᱠᱟᱛᱮ ᱜᱮ ᱤᱧ ᱫᱚ ᱦᱟᱸᱜ ᱤᱧ ᱢᱩᱪᱟᱹᱫᱚᱜᱼᱟ᱾ ᱟᱭᱢᱟ ᱥᱟᱨᱦᱟᱣ᱾ ᱟᱫᱚ ᱱᱤᱭᱟᱹ ᱛᱟᱭᱚᱢ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱯᱨᱚᱥᱟᱱᱛᱚ ᱠᱩᱢᱟᱨ ᱥᱚᱨᱮᱱ᱾ ᱦᱮᱸ, ᱛᱟᱭᱚᱢ ᱫᱟᱨᱟᱢ ᱟᱨᱚᱧ ᱦᱮᱡ ᱮᱱᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱚ ᱤᱧ ᱫᱚ ᱱᱚᱣᱟ ᱦᱚᱛᱮᱡ ᱛᱮᱜᱤᱧ ᱦᱮᱡ ᱮᱱᱟ, ᱡᱟᱦᱟᱸ ᱫᱚ ᱚᱠᱟ ᱴᱷᱮᱱ ᱪᱚᱝ ᱥᱤᱥᱤ ᱛᱮ ᱚᱠᱟ ᱴᱷᱮᱱ ᱪᱚ ᱱᱟᱦᱟᱜ ᱤᱧ ᱮᱛᱚᱢ ᱦᱚᱴᱚ ᱟᱠᱟᱫᱟ, ᱚᱱᱟ ᱡᱟᱦᱟᱸᱧ ᱮᱛᱚᱢ ᱟᱠᱟᱫᱟ, ᱚᱸᱰᱮ ᱚᱱᱟᱜᱮ ᱛᱟᱭᱚᱢ ᱫᱟᱨᱟᱢᱤᱧ ᱥᱤ ᱫᱚᱦᱲᱟᱭᱮᱫᱟ᱾ ᱨᱚᱲ ᱠᱮᱫ ᱛᱟᱵᱚᱱᱟᱭ ᱫᱤᱞᱤᱯ ᱵᱟᱹᱵᱩ, ᱡᱟᱦᱟᱸ ᱫᱚ ᱢᱤᱫᱴᱮᱱ ᱩᱱᱠᱩ ᱡᱟᱦᱟᱸᱭ ᱠᱚᱠᱚ ᱞᱟᱹᱞᱟᱹᱭ ᱠᱟᱱᱟ ᱡᱮ ᱫᱷᱚᱨᱚᱢ ᱤᱧᱟᱹᱜ ᱫᱚ ᱪᱮᱫ, ᱢᱟᱱᱮ ᱪᱮᱫ ᱫᱷᱚᱨᱚᱢ ᱠᱟᱱᱟ ᱥᱮ ᱵᱟᱝ ᱠᱟᱱᱟ, ᱱᱚᱝᱠᱟᱱ ᱠᱟᱛᱷᱟ ᱢᱤᱫᱴᱟᱝ ᱠᱟᱛᱷᱟ ᱠᱤᱱ ᱨᱚᱲ ᱟᱠᱟᱫ ᱛᱟᱵᱚᱱᱟ᱾ ᱛᱚ ᱚᱱᱟ ᱤᱫᱤ ᱠᱟᱛᱮᱫ ᱜᱮ ᱟᱨᱚ ᱠᱟᱛᱷᱟ ᱱᱟᱦᱟᱜ ᱤᱧ ᱚᱸᱰᱮ ᱠᱟᱹᱴᱤᱡ ᱤᱧ ᱯᱤᱫᱽᱞᱤ ᱥᱮᱫ ᱤᱧ ᱞᱟᱹᱭ ᱞᱟᱹᱜᱤᱫᱚᱜ ᱠᱟᱱᱟ᱾ ᱮᱴᱟᱜ ᱫᱷᱚᱨᱚᱢ ᱨᱮᱱᱟᱜ ᱫᱚ ᱪᱮᱫ ᱠᱟᱱᱟ ᱵᱟᱝ ᱠᱟᱱᱟ ᱱᱟᱦᱟᱜ ᱵᱟᱹᱧ ᱵᱟᱲᱟᱭᱟ, ᱟᱨ ᱩᱱᱟᱹᱜ ᱵᱟᱲᱟᱭ ᱨᱮᱱᱟᱜ ᱤᱧᱟᱹᱜ ᱞᱟᱹᱠᱛᱤ ᱦᱚᱸ ᱵᱟᱹᱱᱩᱜ ᱛᱤᱧᱟᱹ᱾ ᱢᱮᱱᱠᱷᱟᱱ ᱥᱟᱹᱨᱤ ᱫᱷᱚᱨᱚᱢ ᱨᱮᱱᱟᱜ ᱫᱚ ᱵᱟᱰᱟᱭᱤᱧ ᱵᱮᱥ ᱞᱮᱠᱟ᱾ ᱢᱟᱹᱱᱢᱤ ᱠᱚ ᱡᱚᱱᱚᱢ ᱞᱮᱱᱠᱷᱟᱱ ᱩᱱᱠᱩ ᱠᱚᱨᱮᱱ ᱟᱯᱟᱛ ᱠᱚ ᱡᱮ ᱦᱤᱞᱳᱜ ᱪᱷᱩᱛ ᱠᱚ ᱦᱚᱭᱚᱭᱟ, ᱮᱱ ᱦᱤᱞᱳᱜ ᱜᱮ ᱚᱱᱟ ᱥᱩᱱᱩᱢ ᱯᱷᱩᱲᱩᱜ ᱫᱚᱠᱚ ᱥᱟᱵ ᱦᱚᱪᱚ ᱠᱚᱣᱟ᱾ ᱱᱚᱣᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ ᱟᱹᱨᱤ ᱠᱟᱱᱟ᱾ ᱩᱱ ᱠᱷᱚᱱ ᱜᱮ ᱵᱟᱰᱟᱭ ᱧᱟᱢᱟᱠᱚ, ᱵᱟᱰᱟᱭ ᱧᱟᱢᱟᱭ ᱩᱱᱤ ᱜᱤᱫᱽᱨᱟᱹ ᱫᱤᱱ ᱫᱤᱱ ᱛᱮ ᱦᱟᱨᱟ ᱪᱟᱞᱟᱜᱼᱟᱭ, ᱡᱚᱠᱷᱚᱱ ᱢᱟᱨᱟᱝᱚᱜᱼᱟᱭ, ᱡᱩᱣᱟᱹᱱᱚᱜᱼᱟᱭ, ᱩᱱ ᱠᱷᱚᱱ ᱜᱮ ᱵᱟᱰᱟᱭ ᱛᱤᱭᱳᱜ ᱫᱟᱲᱮᱭᱟᱜᱼᱟᱭ ᱡᱮ ᱤᱧ ᱫᱚ ᱥᱟᱹᱨᱤ ᱫᱷᱚᱨᱚᱢ ᱨᱮᱱ ᱦᱚᱲ ᱠᱟᱹᱱᱟᱹᱧ ᱢᱮᱱᱛᱮ, ᱥᱮ ᱥᱟᱹᱨᱤ ᱫᱷᱚᱨᱚᱢ ᱟᱹᱨᱤᱛᱮ ᱤᱧ ᱵᱟᱵᱟ ᱫᱚ ᱥᱩᱱᱩᱢ ᱯᱷᱩᱲᱩᱜ ᱠᱚ ᱥᱟᱵ ᱦᱚᱪᱚ ᱞᱮᱫᱮᱭᱟ᱾ ᱱᱚᱣᱟ ᱜᱮ ᱠᱟᱱᱟ ᱥᱟᱹᱨᱤ ᱫᱷᱚᱨᱚᱢ ᱨᱮᱱᱟᱜ ᱟᱹᱨᱤ᱾ ᱟᱨ ᱥᱟᱹᱨᱤ ᱫᱷᱚᱨᱚᱢ ᱨᱮᱱᱟᱜ ᱟᱹᱨᱤ ᱫᱚ ᱟᱨᱦᱚᱸ ᱚᱱᱠᱟᱱᱟᱜ ᱟᱭᱢᱟ ᱞᱮᱠᱟᱱᱟᱜ ᱜᱮ ᱢᱮᱱᱟᱜᱼᱟ᱾ ᱢᱮᱱᱠᱷᱟᱱ ᱛᱮᱦᱮᱧ ᱨᱟᱢᱞᱟᱞ ᱵᱟᱹᱵᱩ ᱴᱷᱮᱱ ᱱᱚᱜᱼᱚ ᱱᱟ ᱠᱟᱛᱷᱟ ᱵᱟᱹᱱᱩᱜᱼᱟ ᱵᱟᱲᱟᱭ, ᱟᱨ ᱦᱮᱨᱮᱞ ᱦᱮᱢᱵᱨᱚᱢ ᱴᱷᱮᱱ ᱦᱚᱸ ᱡᱟᱹᱱᱤᱡ ᱵᱟᱲᱟᱭ ᱵᱟᱹᱱᱩᱜᱼᱟ᱾ ᱛᱚ ᱨᱟᱢᱞᱟᱞ ᱵᱟᱹᱵᱩ ᱟᱯᱟᱛ ᱛᱮ ᱥᱩᱱᱩᱢ ᱯᱷᱩᱲᱩᱜ ᱠᱚ ᱥᱟᱵ ᱦᱚᱪᱚ ᱞᱮᱫᱮᱭᱟ ᱥᱮ ᱵᱟᱝ, ᱚᱱᱟ ᱨᱟᱢᱞᱟᱞ ᱵᱟᱹᱵᱩ ᱴᱷᱮᱡ ᱠᱩᱠᱞᱤ ᱤᱧᱟᱹᱜ ᱛᱟᱦᱮᱱ ᱠᱟᱱᱟ ᱟᱨ ᱦᱮᱨᱮᱞ ᱦᱮᱢᱵᱨᱚᱢ ᱴᱷᱮᱡ ᱠᱩᱠᱞᱤ ᱛᱟᱦᱮᱱ ᱠᱟᱱᱟ᱾ ᱟᱨ ᱡᱩᱫᱤ ᱨᱟᱢᱞᱟᱞ ᱨᱮᱱ ᱟᱯᱟᱛ ᱡᱩᱫᱤ ᱥᱩᱱᱩᱢ ᱯᱷᱩᱲᱩᱜ ᱮ ᱥᱟᱵ ᱞᱮᱫᱟ, ᱮᱸᱰᱮᱠᱷᱟᱱ ᱥᱟᱹᱨᱤ ᱫᱷᱚᱨᱚᱢ ᱥᱟᱶᱛᱟ ᱨᱮᱱ ᱦᱚᱯᱚᱱ ᱠᱟᱱᱟᱭ ᱟᱨ ᱦᱮᱨᱮᱞ ᱦᱮᱢᱵᱨᱚᱢ ᱦᱚᱸ᱾ ᱟᱨ ᱵᱟᱝ ᱡᱩᱫᱤ ᱩᱱᱠᱤᱱ ᱨᱮᱱ ᱟᱯᱟᱛ ᱠᱤᱱ ᱥᱩᱱᱩᱢ ᱯᱷᱩᱲᱩᱜ ᱵᱟᱹᱠᱤᱱ ᱥᱟᱵ ᱠᱟᱫᱟ, ᱮᱸᱰᱮᱠᱷᱟᱱ ᱱᱚᱣᱟ ᱫᱚ ᱥᱟᱹᱨᱤ ᱫᱷᱚᱨᱚᱢ ᱟᱹᱨᱤ ᱨᱮᱱ ᱦᱚᱲ, ᱥᱟᱶᱛᱟ ᱨᱮᱱ ᱦᱚᱲ ᱫᱚᱠᱤᱱ ᱵᱟᱝ ᱠᱟᱱᱟ᱾ ᱟᱨ ᱢᱤᱫᱴᱮᱡ ᱠᱟᱛᱷᱟ, ᱡᱟᱦᱟᱸ ᱞᱮᱠᱟ ᱨᱟᱢᱞᱟᱞ ᱵᱟᱹᱵᱩ ᱞᱟᱹᱞᱟᱹᱭ ᱠᱟᱱᱟᱭ, ᱥᱟᱞᱠᱷᱟᱱ ᱵᱟᱹᱵᱩᱣᱟᱜ ᱠᱟᱛᱷᱟ ᱟᱹᱰᱤ ᱜᱟᱱ ᱵᱟᱦᱟᱞ ᱵᱟᱦᱟᱞ ᱠᱟᱛᱷᱟᱭ ᱨᱚᱲ ᱟᱠᱟᱫᱼᱟ ᱡᱮ ᱥᱟᱞᱠᱷᱟᱱ ᱢᱩᱨᱢᱩᱣᱟᱜ ᱟᱹᱰᱤ ᱜᱟᱱ ᱫᱤᱥᱚᱢ ᱨᱮ ᱮᱱᱮᱢ ᱢᱮᱱᱟᱜ ᱛᱟᱭᱟ᱾ ᱪᱮᱫ ᱮᱱᱮᱢ ᱢᱮᱱᱟᱜ ᱛᱟᱭᱟ? ᱤᱧ ᱫᱚ ᱛᱮᱦᱮᱧ ᱫᱷᱟᱹᱵᱤᱡ ᱡᱟᱦᱟᱸ ᱛᱤᱱᱟᱹᱜ ᱤᱧ ᱧᱮᱞ ᱟᱠᱟᱫᱟ, ᱥᱟᱞᱠᱷᱟᱱ ᱵᱟᱹᱵᱩᱣᱟᱜ ᱫᱚ ᱥᱟᱱᱛᱟᱲ ᱥᱟᱶᱛᱟ ᱨᱮᱱᱟᱜ ᱮᱱᱮᱢ ᱢᱮᱱᱛᱮ ᱫᱚ ᱪᱮᱫ ᱜᱮ ᱵᱟᱹᱱᱩᱜ ᱛᱟᱭᱟ᱾ ᱡᱩᱫᱤ ᱡᱟᱦᱟᱸ ᱛᱤᱱ ᱫᱤᱱ ᱛᱟᱦᱮᱸ ᱠᱟᱱ ᱛᱟᱭᱟ, ᱩᱱ ᱫᱤᱱ ᱫᱚ ᱥᱟᱱᱛᱟᱲ ᱥᱟᱶᱛᱟ ᱨᱮᱱ ᱛᱤᱨᱞᱟᱹ ᱟᱛᱮ ᱡᱟᱦᱟᱸ ᱛᱤᱱ ᱫᱤᱱ ᱜᱷᱟᱨᱚᱸᱡᱽ ᱠᱟᱛᱮ ᱡᱚᱢᱮᱫ ᱛᱟᱦᱮᱸᱫ, ᱤᱱ ᱫᱤᱱ ᱛᱟᱦᱮᱸ ᱠᱟᱱ ᱛᱟᱭᱟ ᱩᱱᱤ ᱴᱷᱮᱱ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱵᱟᱰᱟᱭ ᱛᱟᱦᱮᱸ ᱠᱟᱱ ᱛᱟᱭᱟ ᱵᱟ ᱥᱟᱱᱛᱟᱲ ᱥᱟᱶᱛᱟ ᱛᱟᱞᱟᱨᱮ ᱛᱟᱦᱮᱸ ᱠᱟᱱᱟᱭ᱾ ᱛᱟᱭᱚᱢ ᱥᱟᱱᱛᱟᱲ ᱥᱟᱶᱛᱟ ᱨᱮᱱ ᱡᱟᱦᱟᱸᱭ ᱛᱤᱨᱞᱟᱹ ᱥᱮ ᱟᱭᱳ ᱦᱚᱲ, ᱩᱱᱤ ᱵᱚᱸᱜᱟ ᱛᱟᱞᱟᱭᱮᱱ ᱛᱟᱭᱚᱢ ᱡᱟᱦᱟᱸ ᱛᱤᱥ ᱜᱮ ᱢᱩᱸᱰᱟᱹ ᱥᱟᱶᱛᱟ ᱨᱮᱱ ᱡᱟᱦᱟᱸᱭ ᱦᱚᱯᱚᱱ ᱮᱨᱟ ᱟᱛᱮ ᱛᱮᱦᱮᱧ ᱜᱷᱟᱨᱚᱸᱡᱽ ᱠᱟᱛᱮ ᱱᱤᱛ ᱦᱚᱸ ᱢᱮᱱᱟᱭ ᱜᱮᱭᱟ, ᱱᱤᱛ ᱫᱚ ᱥᱟᱞᱠᱷᱟᱱ ᱵᱟᱹᱵᱩ ᱫᱚ ᱥᱟᱱᱛᱟᱲ ᱥᱟᱶᱛᱟ ᱨᱮᱫᱚ ᱵᱟᱹᱱᱩᱜ ᱜᱮᱭᱟ᱾ ᱟᱨ ᱱᱩᱭᱟᱜ ᱵᱟᱹᱲᱤᱡ ᱪᱚᱨᱤᱛ ᱧᱮᱞ ᱠᱟᱛᱮᱫ ᱜᱮ ᱟᱡᱨᱮᱱ ᱦᱚᱯᱚᱱ ᱛᱮᱫ ᱦᱚᱸ ᱛᱮᱦᱮᱧ ᱮᱴᱟᱜ ᱡᱟᱹᱛᱤ ᱨᱮᱱ ᱦᱚᱱ ᱦᱚᱯᱚᱱ ᱮᱨᱟ ᱟᱛᱮᱫ ᱛᱮᱦᱮᱧ ᱥᱚᱝᱥᱟᱨ ᱠᱟᱛᱮ ᱡᱚᱡᱚᱢ ᱠᱟᱱᱟᱭ᱾ ᱚᱱᱟ ᱪᱮᱠᱟ ᱛᱮᱦᱮᱧ ᱩᱲᱤᱥᱥᱟ ᱯᱚᱱᱚᱛ ᱨᱮᱱ ᱦᱚᱲ ᱟᱯᱟ ᱦᱚᱯᱚᱱ ᱱᱤᱢ ᱰᱷᱟᱹᱨᱣᱟᱹᱜ ᱠᱚ ᱵᱤᱫ ᱟᱠᱟᱫ ᱠᱤᱱᱟ ᱢᱮᱱᱛᱮ ᱱᱚᱣᱟ ᱨᱮᱱᱟᱜ ᱯᱨᱚᱢᱟᱱ ᱦᱚᱸ ᱢᱮᱱᱟᱜ ᱜᱮᱭᱟ᱾ ᱛᱚ ᱛᱮᱦᱮᱧ ᱪᱮᱫ ᱮᱱᱮᱢ ᱢᱮᱱᱟᱜ ᱛᱟᱭᱟ? ᱟᱨ ᱡᱟᱦᱟᱱᱟᱜ ᱮᱱᱮᱢ, ᱡᱟᱦᱟᱸ ᱫᱚ ᱛᱮᱦᱮᱧ ᱮᱲᱮ ᱠᱟᱛᱷᱟ, ᱥᱟᱹᱨᱤ ᱠᱟᱛᱷᱟ ᱫᱚ ᱵᱟᱝ ᱠᱟᱱᱟ, ᱡᱟᱦᱟᱸ ᱫᱚ ᱯᱟᱹᱨᱥᱤ ᱡᱤᱛᱠᱟᱹᱨᱤᱭᱟᱹ ᱢᱮᱱᱛᱮ ᱠᱚ ᱞᱟᱹᱞᱟᱹᱭ ᱠᱟᱱᱟ ᱠᱚ, ᱢᱮᱱᱠᱷᱟᱱ ᱵᱟᱝᱜᱮ, ᱚᱸᱰᱮ ᱫᱚ ᱥᱩᱵᱳᱫᱷ ᱵᱟᱹᱵᱩ ᱢᱮᱱᱟᱭᱟ, ᱟᱨᱚ ᱚᱱᱠᱟ ᱞᱮᱠᱟᱱ ᱟᱹᱰᱤ ᱦᱟᱢᱟᱞ ᱫᱟᱢᱟᱞ ᱢᱮᱱᱟᱜ ᱠᱚ ᱛᱟᱵᱚᱱᱟ᱾ ᱱᱩᱠᱩ ᱠᱚ ᱵᱮᱝᱜᱚᱞ ᱯᱚᱱᱚᱛ ᱨᱮᱱ ᱦᱚᱲ ᱛᱮᱦᱮᱧ ᱯᱟᱹᱨᱥᱤ ᱠᱚ ᱡᱤᱛᱠᱟᱹᱨ ᱦᱚᱪᱚ ᱟᱠᱟᱫᱟ ᱱᱩᱠᱩ ᱠᱚᱣᱟᱜ ᱠᱩᱨᱩᱢᱩᱴᱩ ᱛᱮ, ᱱᱩᱠᱩ ᱠᱚᱣᱟᱜ ᱫᱤᱞ ᱫᱟᱲᱮ ᱛᱮ᱾ ᱢᱮᱱᱠᱷᱟᱱ ᱱᱚᱰᱮ ᱫᱚ ᱥᱟᱞᱠᱷᱟᱱ ᱵᱟᱹᱵᱩᱣᱟᱜ ᱫᱚ ᱚᱠᱟ ᱵᱷᱩᱢᱤᱠᱟ ᱜᱮ ᱵᱟᱹᱱᱩᱜ ᱛᱟᱭᱟ᱾ ᱟᱨ ᱪᱮᱫ ᱮ ᱠᱷᱚᱡᱚᱜ ᱠᱟᱱᱟ ᱨᱟᱢᱞᱟᱞ? ᱡᱮ ᱱᱩᱭᱟᱜ ᱟᱹᱰᱤ ᱜᱟᱱ ᱢᱮᱱᱟᱜ ᱛᱟᱭᱟ᱾ ᱟᱨ ᱡᱟᱦᱟᱸ ᱫᱚ ᱥᱟᱱᱛᱟᱲ ᱥᱟᱶᱛᱟ ᱨᱤᱞᱟᱹᱢᱟᱞᱟ ᱰᱟᱹᱰᱤ ᱫᱟᱜ ᱞᱮᱠᱟᱱ ᱥᱟᱱᱛᱟᱲ ᱥᱟᱶᱛᱟ, ᱚᱱᱟ ᱦᱚᱸᱭ ᱛᱤᱦᱤᱧᱮ ᱞᱮᱵᱫᱟ ᱜᱤᱰᱤ ᱠᱟᱫᱟ᱾ ᱚᱱᱟ ᱦᱚᱛᱮᱡ ᱛᱮ ᱨᱚᱲ ᱛᱚᱨᱟ ᱠᱮᱫ ᱜᱤᱭᱟᱹᱧ᱾ ᱟᱨ ᱚᱱᱟ ᱛᱟᱭᱚᱢ ᱜᱮ ᱛᱤᱦᱤᱧ ᱥᱟᱱᱛᱟᱲ ᱥᱟᱶᱛᱟ ᱨᱮ ᱵᱟᱹᱱᱩᱭ ᱛᱮᱜᱮ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟᱭ ᱵᱮᱱᱟᱣ ᱟᱠᱟᱫ ᱠᱚᱛᱮ ᱛᱤᱦᱤᱧ ᱜᱚᱴᱟ ᱫᱤᱥᱚᱢ ᱫᱤᱥᱚᱢ ᱦᱚᱲ ᱵᱷᱩᱞ ᱮ ᱵᱩᱡᱷᱟᱹᱣ ᱦᱚᱪᱚᱭᱮᱫ ᱠᱚᱣᱟᱭ᱾ ᱨᱟᱢᱞᱟᱞ ᱵᱟᱹᱵᱩ, ᱱᱩᱭᱟᱜ ᱟᱢ ᱞᱟᱹᱭ ᱠᱮᱫ ᱫᱚᱢ ᱠᱟᱹᱴᱤᱡ ᱞᱟᱦᱟᱨᱮ, ᱛᱤᱦᱤᱧ ᱠᱟᱹᱴᱤᱡ ᱞᱟᱦᱟ ᱜᱮ ᱞᱟᱹᱭ ᱠᱮᱫ ᱛᱟᱵᱚᱱᱟᱭ ᱥᱚᱧᱡᱤᱵ ᱵᱟᱹᱵᱩ, ᱡᱮ ᱵᱤᱪᱟᱹᱨ ᱠᱟᱛᱮ, ᱵᱤᱪᱟᱹᱨᱟᱭ ᱞᱟᱦᱟᱛᱮ ᱟᱨ ᱛᱟᱨᱯᱚᱨᱮ ᱠᱟᱛᱷᱟᱭ ᱨᱚᱲᱟ᱾ ᱚᱠᱟ ᱠᱚ ᱠᱟᱛᱷᱟᱢ ᱵᱤᱪᱟᱹᱨ ᱟᱠᱟᱫᱟ? ᱱᱚᱜᱼᱚᱭ ᱛᱚ ᱟᱨᱦᱚᱸ ᱚᱱᱠᱟ ᱜᱮ ᱦᱚᱯᱚᱱᱤᱧ ᱴᱤᱠᱟᱹᱨᱟᱢ ᱦᱟᱸᱥᱫᱟ ᱜᱚᱢᱠᱮ ᱦᱚᱸᱭ ᱨᱚᱲ ᱠᱮᱫ ᱜᱮᱭᱟ ᱡᱮ ᱛᱟᱝ ᱦᱟᱺᱰᱤ ᱟᱢᱮᱢ ᱛᱟᱯᱟᱢ ᱟᱠᱟᱫᱟ, ᱦᱮᱸ, ᱡᱷᱟᱨ ᱦᱟᱺᱰᱤ ᱫᱚ ᱵᱟᱢ ᱵᱟᱲᱟᱭᱟ, ᱛᱟᱝ ᱦᱟᱺᱰᱤ ᱛᱟᱝ ᱟᱠᱚ, ᱛᱟᱝ ᱦᱟᱺᱰᱤ ᱟᱨ ᱡᱷᱟᱨ ᱦᱟᱺᱰᱤ, ᱱᱚᱜᱼᱚ ᱱᱟ ᱠᱚ ᱦᱟᱺᱰᱤ ᱪᱮᱛᱟᱱ ᱨᱮᱦᱚᱸ ᱟᱢᱮᱢ ᱛᱤᱱᱟᱹᱜ ᱜᱟᱱᱮᱢ ᱨᱤᱥᱟᱨᱪ ᱜᱚᱫ ᱠᱮᱫᱟ ᱟᱨ ᱵᱟᱲᱟᱭ ᱠᱟᱛᱮᱫ ᱮᱢ ᱱᱚᱰᱮᱢ ᱥᱮ ᱢᱤᱰᱤᱭᱟ ᱛᱟᱞᱟᱨᱮ ᱠᱟᱛᱷᱟᱢ ᱨᱚᱲ ᱟᱠᱟᱫᱟ᱾ ᱱᱚᱰᱮ ᱛᱤᱦᱤᱧ ᱮᱢ ᱟᱠᱨᱚᱢᱚᱱ ᱜᱚᱫ ᱠᱮᱫᱮᱭᱟ ᱟᱢ, ᱡᱮᱢ ᱢᱮᱛᱟᱭ ᱠᱟᱱᱟ, "ᱤᱧ ᱫᱚ ᱵᱟᱲᱟᱭ ᱠᱟᱛᱮᱫ ᱛᱟᱨᱯᱚᱨᱮ ᱠᱟᱛᱷᱟᱧ ᱨᱚᱲᱟ᱾" ᱦᱮᱸ, ᱛᱮᱦᱮᱧ ᱢᱚᱱᱳᱡᱽ ᱟᱢ ᱛᱮᱦᱮᱧ ᱱᱤᱱᱟᱹᱜ ᱮᱢ ᱨᱚᱲ ᱠᱷᱟᱴᱚ ᱠᱮᱫᱮᱭᱟ᱾ ᱛᱟᱦᱞᱮ ᱤᱧ ᱛᱮᱦᱮᱧ ᱤᱧᱤᱧ ᱢᱮᱛᱟᱢ ᱠᱟᱱᱟ ᱭᱟ ᱨᱟᱢᱞᱟᱞ ᱟᱨ ᱦᱮᱨᱮᱞ ᱦᱮᱢᱵᱨᱚᱢ, ᱵᱟᱱᱟ ᱦᱚᱲᱤᱧ ᱢᱮᱛᱟᱵᱮᱱ ᱠᱟᱱᱟ, ᱤᱧ ᱯᱨᱚᱥᱟᱱᱛᱚ ᱠᱩᱢᱟᱨ ᱥᱚᱨᱮᱱᱤᱧ ᱞᱟᱹᱞᱟᱹᱭ ᱠᱟᱱᱟ, ᱥᱟᱹᱨᱤ ᱫᱷᱚᱨᱚᱢ ᱯᱷᱟᱭᱴᱟᱨ ᱨᱮᱱ ᱦᱚᱲ, ᱥᱟᱹᱨᱤ ᱫᱷᱚᱨᱚᱢ ᱯᱷᱟᱭᱴᱟᱨ ᱨᱮᱱ ᱠᱟᱹᱢᱤᱭᱟᱹ᱾ ᱡᱩᱫᱤ ᱫᱚᱢ ᱛᱟᱦᱮᱱ ᱛᱟᱵᱤᱱᱟ, ᱮᱸᱰᱮᱠᱷᱟᱱ ᱤᱧᱟᱹᱜ ᱱᱟᱢᱵᱟᱨ ᱤᱧ ᱮᱢᱟᱵᱮᱱ ᱠᱟᱱᱟ, ᱤᱧᱟᱹᱜ ᱱᱟᱢᱵᱟᱨ ᱛᱮ ᱯᱷᱳᱱ ᱵᱤᱱ ᱟᱨ ᱨᱚᱯᱚᱲ ᱵᱤᱱ᱾ 7479178363᱾ ᱤᱧᱟᱹᱜ ᱵᱩᱠᱟᱹ ᱛᱚᱯᱟ ᱴᱷᱟᱶ ᱫᱚᱞᱩᱭᱵᱟᱥᱟ, ᱨᱟᱱᱤᱵᱟᱸᱫᱷ PS, Bankura ᱡᱮᱞᱟ᱾ ᱱᱚᱜᱼᱚ ᱱᱟ ᱴᱷᱤᱠᱟᱹᱱᱟ ᱨᱮ ᱦᱤᱡᱩᱜ ᱵᱤᱱ ᱟᱨ ᱤᱧ ᱥᱟᱞᱟᱜ ᱨᱚᱯᱚᱲ ᱵᱤᱱ᱾ ᱯᱷᱮᱥ ᱴᱩ ᱯᱷᱮᱥ ᱨᱚᱯᱚᱲ ᱵᱤᱱ, ᱥᱟᱱᱟᱢ ᱞᱮᱠᱟᱱᱟᱜ ᱠᱟᱛᱷᱟ ᱯᱷᱤᱫᱽᱞᱤ ᱥᱟᱺᱦᱤᱡ ᱵᱚᱱ ᱨᱚᱯᱚᱲᱟ ᱟᱨ ᱜᱚᱴᱟ ᱵᱩᱴᱟᱹ ᱥᱟᱺᱦᱤᱡ ᱨᱚᱯᱚᱲ ᱠᱟᱛᱮ ᱵᱤᱱ ᱵᱩᱡᱷᱟᱹᱣ ᱛᱤᱭᱳᱜ ᱫᱟᱲᱮᱭᱟᱜᱼᱟ᱾ ᱟᱨ ᱥᱮᱧ ᱵᱩᱡᱷᱟᱹᱣ ᱦᱚᱪᱚ ᱵᱤᱱᱟ᱾ ᱟᱵᱮᱱᱟᱜ ᱠᱩᱠᱞᱤ ᱨᱮᱱᱟᱜ ᱛᱮᱞᱟ ᱤᱧᱤᱧ ᱮᱢᱟ, ᱤᱧᱟᱹᱜ ᱠᱩᱠᱞᱤ ᱨᱮᱱᱟᱜ ᱛᱮᱞᱟ ᱟᱹᱵᱤᱱ ᱵᱤᱱ ᱮᱢᱟ᱾ ᱢᱟ ᱮᱱᱠᱷᱟᱱ ᱟᱹᱰᱤ ᱜᱟᱱ ᱜᱮ ᱥᱚᱢᱚᱭ ᱯᱚᱞᱚᱢ ᱤᱫᱤᱭᱮᱱ ᱜᱮᱭᱟ᱾ ᱢᱟ ᱮᱱᱠᱷᱟᱱ ᱥᱟᱱᱟᱢ ᱠᱚᱜᱮ ᱟᱨᱦᱚᱸ ᱛᱟᱭᱚᱢ ᱫᱟᱨᱟᱢ ᱢᱟᱨᱟᱝ ᱠᱚ ᱜᱚᱰ ᱡᱚᱦᱟᱨ ᱮᱢ ᱠᱟᱛᱮ, ᱦᱩᱰᱤᱧ ᱠᱚ ᱛᱷᱩᱢ ᱫᱟᱲᱮ ᱮᱢ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱠᱮᱪᱮᱫ ᱥᱟᱹᱨᱤ ᱠᱮᱫᱟ᱾ ᱤᱧᱟᱹᱜ ᱧᱩᱛᱩᱢ ᱯᱨᱚᱥᱟᱱᱛᱚ ᱠᱩᱢᱟᱨ ᱥᱚᱨᱮᱱ᱾ ᱥᱟᱱᱟᱢ ᱠᱚ ᱢᱟ ᱮᱱᱠᱷᱟᱱ ᱢᱟᱨᱟᱝ ᱠᱚᱫᱚ ᱡᱚᱦᱟᱨ᱾ ᱟᱭᱢᱟ ᱥᱟᱨᱦᱟᱣ ᱯᱨᱚᱥᱟᱱᱛᱚ ᱵᱟᱹᱵᱩ᱾ ᱟᱨ ᱯᱨᱚᱥᱟᱱᱛᱚ ᱵᱟᱹᱵᱩᱣᱟᱜ ᱜᱟᱞᱢᱟᱨᱟᱣ ᱢᱩᱪᱟᱹᱫ ᱥᱟᱶ ᱛᱮᱜᱮ ᱛᱮᱦᱮᱧᱟᱜ ᱡᱟᱦᱟᱸ ᱥᱟᱹᱨᱤ ᱥᱟᱱᱛᱟᱲ ᱱᱤᱭᱩᱡᱽ ᱵᱷᱟᱨᱥᱮᱥ ᱥᱟᱶᱛᱟ ᱮᱵᱷᱮᱱ ᱟᱨ ᱴᱤᱵᱷᱤ ᱫᱤᱥᱚᱢᱟᱜ ᱡᱟᱦᱟᱸ ᱠᱚᱱᱴᱨᱳᱵᱷᱟᱨᱥᱤ ᱤᱫᱤ ᱠᱟᱛᱮ ᱜᱟᱞᱢᱟᱨᱟᱣ ᱛᱟᱦᱮᱸ ᱠᱟᱱᱟ, ᱚᱱᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾